ᱛᱚ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱛᱟᱦᱞᱮ ᱡᱟᱦᱟᱸ ᱵᱟᱨᱭᱟ ᱵᱷᱤᱰᱤᱭᱳ ᱦᱚᱞᱟ ᱢᱟᱦᱱᱫᱮᱨ ᱟᱯᱞᱳᱰ ᱦᱩᱭ ᱠᱟᱱᱟ, ᱢᱮᱱᱫᱚ ᱠᱚᱞᱮᱡᱽ ᱨᱮᱱ ᱯᱟᱹᱴᱷᱩᱣᱟᱹ ᱠᱚ, ᱢᱮᱱᱫᱚ ᱜᱨᱮᱡᱩᱭᱮᱥᱚᱱ, ᱢᱮᱱᱫᱚ ᱵᱤᱮ ᱮᱵᱚᱝ ᱯᱤᱡᱤ ᱞᱮᱵᱮᱞ ᱡᱟᱦᱟᱸ ᱠᱞᱟᱥ ᱚᱱᱞᱟᱭᱤᱱ ᱛᱮ ᱞᱟᱹᱭ ᱦᱩᱭᱩᱜ ᱠᱟᱱᱟ᱾ ᱛᱚ ᱱᱚᱰᱮ ᱛᱮᱦᱮᱧ ᱱᱚᱣᱟ ᱡᱟᱦᱟᱸ ᱠᱞᱟᱥ ᱠᱟᱱᱟ, ᱛᱚ ᱚᱱᱟ ᱞᱮᱠᱟ ᱛᱮᱜᱮ ᱛᱮᱦᱮᱧ ᱫᱚ ᱡᱟᱦᱟᱸ ᱠᱞᱟᱥ, ᱱᱚᱣᱟ ᱰᱮᱢᱳ ᱠᱞᱟᱥ ᱞᱮᱠᱟᱛᱮ ᱚᱱᱟ ᱨᱮᱦᱚᱸ ᱟᱯᱮ ᱯᱮ ᱥᱟᱵ ᱫᱟᱲᱮᱭᱟᱜᱼᱟ᱾ ᱡᱮ ᱡᱟᱦᱟᱸ ᱠᱚᱞᱮᱡᱽ ᱨᱮᱱ ᱯᱟᱹᱴᱷᱩᱣᱟᱹ ᱠᱚ ᱡᱟᱦᱟᱸᱭ ᱯᱮ ᱮᱰᱢᱤᱥᱚᱱᱚᱜᱼᱟ, ᱥᱮ ᱩᱱᱠᱩ ᱞᱟᱹᱜᱤᱫ ᱜᱮ ᱱᱚᱣᱟ ᱠᱷᱟᱥ ᱠᱟᱭᱛᱮ ᱱᱚᱣᱟ ᱵᱷᱤᱰᱤᱭᱳ ᱫᱚ ᱠᱟᱱᱟ᱾ ᱡᱮ ᱱᱚᱰᱮ ᱢᱤᱫᱴᱟᱝ ᱡᱟᱦᱟᱸ ᱵᱚᱱ ᱧᱮᱞᱮᱫ ᱠᱟᱱᱟ, ᱡᱮ ᱢᱤᱫᱴᱟᱝ ᱪᱮᱫ, ᱡᱮ ᱟᱡᱚᱫᱤᱭᱟᱹ ᱥᱮᱸᱫᱽᱨᱟ, ᱢᱤᱫᱴᱟᱝ 101 ᱠᱟᱹᱦᱱᱤ ᱠᱷᱚᱱᱟᱜ ᱱᱚᱣᱟ ᱯᱩᱛᱷᱤ ᱠᱟᱱᱟ᱾ ᱟᱨ ᱱᱚᱣᱟ ᱠᱟᱹᱦᱱᱤ ᱯᱩᱛᱷᱤ ᱫᱚ ᱡᱟᱦᱟᱸ ᱫᱚ ᱮᱥᱮᱥᱥᱤ ᱥᱤᱞᱮᱵᱟᱥ ᱨᱮ ᱥᱮᱞᱮᱫ ᱢᱮᱱᱟᱜ ᱟᱠᱟᱫᱟ᱾ ᱛᱚ ᱚᱱᱟ ᱞᱮᱠᱟᱛᱮ ᱛᱮᱦᱮᱧ ᱱᱚᱣᱟ ᱠᱟᱹᱦᱱᱤ ᱯᱟᱲᱦᱟᱜ ᱦᱩᱭᱩᱜᱼᱟ, ᱟᱨ ᱡᱟᱦᱟᱸ ᱞᱮᱠᱟ ᱠᱩᱠᱞᱤ ᱠᱚ ᱱᱚᱰᱮ ᱠᱷᱚᱱ ᱦᱮᱡ ᱫᱟᱲᱮᱭᱟᱜᱼᱟ, ᱛᱚ ᱚᱱᱟ ᱠᱤ ᱵᱚᱱ ᱟᱞᱳᱪᱚᱱᱟᱭᱟ᱾ ᱟᱨ ᱴᱷᱤᱠ ᱱᱚᱝᱠᱟ ᱜᱮ ᱡᱟᱦᱟᱸ ᱫᱚ ᱱᱚᱰᱮ ᱱᱚᱣᱟ ᱵᱷᱤᱰᱤᱭᱳ ᱛᱮᱦᱮᱧ ᱯᱮ ᱧᱮᱞᱟ, ᱛᱚ ᱱᱚᱝᱠᱟ ᱜᱮ ᱡᱟᱦᱟᱸ ᱵᱤᱮ ᱮᱵᱚᱝ ᱯᱤᱡᱤ ᱡᱟᱦᱟᱸ ᱞᱮᱵᱮᱞ ᱨᱮ ᱚᱱᱞᱟᱭᱤᱱ ᱛᱮ ᱞᱟᱭᱤᱵᱷ ᱠᱞᱟᱥ ᱦᱩᱭᱩᱜᱼᱟ, ᱴᱷᱤᱠ ᱚᱱᱠᱟ ᱜᱮ ᱟᱯᱮ ᱦᱚᱸ, ᱟᱯᱮ ᱠᱚ ᱥᱟᱢᱟᱝ ᱨᱮ ᱱᱚᱝᱠᱟ ᱞᱟᱭᱤᱵᱷ ᱠᱞᱟᱥ ᱦᱩᱭᱩᱜᱼᱟ ᱮᱵᱚᱝ ᱟᱯᱮ ᱚᱱᱞᱟᱭᱤᱱ ᱛᱟᱞᱟᱛᱮ ᱯᱮ ᱡᱚᱭᱮᱱ ᱯᱮ ᱛᱟᱦᱮᱱᱟ, ᱦᱮᱸᱥᱮ᱾ ᱟᱨ ᱟᱯᱮ ᱡᱟᱦᱟᱸ ᱞᱮᱠᱟᱱᱟᱜ ᱠᱩᱠᱞᱤ ᱛᱟᱦᱮᱱ ᱛᱟᱯᱮᱭᱟ, ᱡᱟᱦᱟᱱᱟᱜ ᱚᱱᱚᱬᱦᱮ ᱯᱟᱲᱦᱟᱣ ᱥᱚᱢᱚᱭ ᱥᱮ ᱠᱟᱹᱦᱱᱤ ᱯᱟᱲᱦᱟᱣ ᱥᱚᱢᱚᱭ ᱥᱮ ᱜᱟᱢᱟᱢ ᱯᱟᱲᱦᱟᱣ ᱥᱚᱢᱚᱭ, ᱡᱟᱦᱟᱱᱟᱜ ᱜᱮ ᱠᱞᱟᱥ ᱦᱩᱭᱩᱜᱼᱟ, ᱦᱮᱸ, ᱛᱚ ᱟᱯᱮ ᱥᱚᱸᱜᱮ ᱥᱚᱸᱜᱮ ᱨᱤᱯᱞᱟᱭ ᱮᱵᱚᱝ ᱡᱟᱦᱟᱸ ᱯᱮ ᱟᱯᱮ ᱠᱩᱠᱞᱤ ᱯᱮ ᱫᱚᱦᱚ ᱫᱟᱲᱮᱭᱟᱜᱼᱟ᱾ ᱛᱚ ᱛᱮᱦᱮᱧ ᱡᱟᱦᱟᱸ ᱚᱱᱞᱟᱭᱤᱱ ᱠᱞᱟᱥ ᱠᱟᱱᱟ, ᱛᱚ ᱱᱚᱰᱮ ᱚᱱᱟ ᱞᱮᱠᱟᱛᱮ ᱛᱮᱦᱮᱧ ᱧᱮᱞ ᱛᱟᱵᱚᱱ ᱯᱮ ᱡᱟᱦᱟᱸ ᱠᱞᱟᱥ ᱦᱩᱭᱩᱜᱼᱟ, ᱴᱷᱤᱠ ᱚᱱᱠᱟ ᱜᱮ ᱟᱯᱮ ᱡᱟᱦᱟᱸ ᱯᱟᱹᱴᱷᱩᱣᱟᱹ ᱢᱮᱱᱟᱜ ᱟᱠᱟᱫ ᱯᱮᱭᱟ ᱵᱤᱮ ᱮᱵᱚᱝ ᱯᱤᱡᱤ ᱞᱮᱵᱮᱞ ᱨᱮ ᱡᱟᱦᱟᱸ ᱚᱱᱞᱟᱭᱤᱱ ᱠᱞᱟᱥ, ᱟᱨ ᱢᱤᱫᱴᱟᱝ ᱡᱟᱦᱟᱸ ᱠᱳᱨᱥ ᱞᱮ ᱥᱟᱯᱲᱟᱣ ᱦᱩᱭ ᱠᱟᱱᱟ, ᱱᱮᱴ ᱮᱵᱚᱝ ᱥᱮᱴ, ᱡᱟᱦᱟᱸᱭ ᱫᱚ ᱮᱢᱮ ᱯᱮ, ᱢᱟᱥᱴᱟᱨ ᱰᱤᱜᱽᱨᱤ ᱯᱮ ᱠᱚᱢᱯᱞᱤᱴ ᱠᱟᱫᱟ ᱟᱨ ᱵᱟᱝᱠᱷᱟᱱ ᱮᱢᱮ ᱯᱮ ᱯᱟᱲᱦᱟᱜ ᱠᱟᱱᱟ, ᱟᱯᱮ ᱦᱚᱸ ᱠᱤᱱᱛᱩ ᱱᱚᱣᱟ ᱱᱮᱴ ᱮᱵᱚᱝ ᱥᱮᱴ ᱡᱟᱦᱟᱸ ᱠᱳᱨᱥ ᱠᱟᱱᱟ ᱚᱱᱟ ᱯᱮ ᱦᱟᱛᱟᱣ ᱫᱟᱲᱮᱭᱟᱜᱼᱟ᱾ ᱟᱨ ᱟᱯᱮ ᱦᱚᱸ ᱠᱤᱱᱛᱩ ᱚᱱᱠᱟ ᱜᱮ ᱡᱮ ᱠᱞᱟᱥ ᱦᱩᱭᱩᱜ ᱛᱟᱯᱮᱭᱟ᱾ ᱮᱵᱚᱝ ᱱᱚᱣᱟ ᱜᱮ ᱡᱮ ᱱᱚᱣᱟ ᱡᱟᱦᱟᱸ ᱛᱮᱦᱮᱧᱟᱜ ᱞᱟᱭᱤᱵᱷ ᱠᱞᱟᱥ ᱠᱟᱱᱟ, ᱛᱚ ᱱᱚᱣᱟ ᱞᱮᱠᱟ ᱛᱮᱜᱮ ᱟᱯᱮ ᱯᱮ ᱵᱩᱡᱷᱟᱹᱣ ᱫᱟᱲᱮᱭᱟᱜᱼᱟ ᱡᱮ ᱚᱠᱟ ᱞᱮᱠᱟ ᱠᱞᱟᱥ ᱦᱩᱭᱩᱜᱼᱟ, ᱦᱮᱸᱥᱮ᱾ ᱛᱚ ᱱᱚᱰᱮ ᱡᱟᱦᱟᱸ ᱵᱚᱱ ᱧᱮᱞᱮᱫ ᱠᱟᱱᱟ ᱡᱮ ᱟᱡᱚᱫᱤᱭᱟᱹ ᱠᱟᱹᱦᱱᱤ, ᱱᱚᱣᱟ ᱵᱚᱱ ᱯᱟᱲᱦᱟᱜᱼᱟ᱾ ᱟᱨ ᱚᱱᱟ ᱠᱚᱨᱮᱱᱟᱜ ᱡᱟᱦᱟᱸ ᱞᱮᱠᱟᱱᱟᱜ ᱠᱩᱠᱞᱤ ᱦᱩᱭ ᱫᱟᱲᱮᱭᱟᱜᱼᱟ, ᱦᱮᱸ, ᱦᱩᱰᱤᱧ ᱠᱟᱹᱦᱱᱤ ᱠᱷᱚᱱᱟᱜ MCQ ᱦᱩᱭᱩᱜ, ᱥᱮ SAQ ᱦᱩᱭᱩᱜ, ᱡᱟᱦᱟᱸ ᱫᱚ ᱠᱚᱞᱮᱡᱽ ᱞᱮᱵᱮᱞ ᱨᱮ ᱛᱟᱦᱮᱱᱟ, ᱟᱨ 2 ᱱᱟᱢᱵᱟᱨ ᱠᱟᱛᱮ ᱡᱟᱦᱟᱸ ᱫᱚ ᱠᱩᱠᱞᱤ ᱛᱟᱦᱮᱱ ᱠᱟᱱᱟ, ᱯᱟᱸᱪᱴᱤ ᱮᱵᱚᱝ ᱚᱸᱰᱮ 10 ᱱᱟᱢᱵᱟᱨ ᱮᱵᱚᱝ ᱛᱟᱨᱯᱚᱨ ᱡᱟᱦᱟᱸ 5 ᱱᱟᱢᱵᱟᱨ ᱠᱟᱛᱮ ᱥᱮ 10 ᱱᱟᱢᱵᱟᱨ ᱠᱟᱛᱮ ᱡᱟᱦᱟᱸ ᱫᱚ ᱠᱚᱥᱪᱮᱱ ᱯᱮᱴᱟᱨᱱ ᱛᱟᱦᱮᱱ ᱠᱟᱱᱟ ᱮᱵᱚᱝ ᱚᱱᱟ ᱞᱮᱠᱟᱛᱮ ᱴᱳᱴᱟᱞ 40 ᱱᱟᱢᱵᱟᱨ ᱨᱮᱱᱟᱜ ᱵᱤᱱᱤᱰ ᱦᱩᱭᱩᱜᱼᱟ᱾ ᱚᱱᱟ ᱪᱤᱠᱟᱹ ᱮᱱᱥᱟᱨ ᱡᱟᱦᱟᱸ ᱫᱚ ᱮᱱᱰ ᱚᱯᱷ ᱥᱮᱢᱤᱥᱴᱟᱨ ᱨᱮ ᱮᱵᱚᱝ ᱤᱱᱴᱟᱨᱱᱟᱞ ᱮᱥᱮᱥᱢᱮᱱᱴ, ᱦᱮᱸ ᱥᱮ, ᱚᱱᱟ ᱦᱚᱸ ᱠᱤᱱᱛᱩ 10 ᱱᱟᱢᱵᱟᱨ, ᱴᱳᱴᱟᱞ 50 ᱱᱟᱢᱵᱟᱨ, ᱡᱟᱦᱟᱸ ᱫᱚ ᱥᱟᱱᱛᱟᱞᱤ ᱡᱟᱦᱟᱸ ᱚᱱᱟᱨᱥ ᱯᱮᱯᱟᱨ ᱛᱮᱯᱮ ᱯᱟᱲᱦᱟᱜ ᱠᱟᱱᱟ, ᱢᱮᱡᱚᱨ ᱮᱵᱚᱝ ᱢᱟᱭᱱᱚᱨ, ᱦᱮᱸ ᱥᱮ᱾ ᱛᱚ ᱡᱟᱦᱟᱸ ᱠᱟᱱ ᱜᱮ, ᱛᱮᱦᱮᱧ ᱡᱟᱦᱟᱸ ᱞᱟᱭᱤᱵᱷ ᱠᱞᱟᱥ ᱠᱟᱱᱟ, ᱱᱚᱰᱮ ᱵᱚᱱ ᱮᱛᱚᱦᱚᱵ ᱞᱟᱹᱜᱤᱫ ᱱᱚᱣᱟ ᱯᱟᱲᱦᱟᱣ, ᱛᱟᱨᱯᱚᱨᱮ ᱯᱚᱨᱮ ᱫᱚᱵᱚᱱ ᱜᱟᱞᱚᱪᱟ ᱚᱠᱟ ᱞᱮᱠᱟ ᱦᱩᱭᱩᱜᱼᱟ᱾ ᱱᱚᱰᱮ ᱡᱟᱦᱟᱸ ᱯᱮ ᱧᱮᱞ ᱫᱟᱲᱮᱭᱟᱜ ᱠᱟᱱᱟ ᱡᱮ ᱟᱡᱚᱫᱤᱭᱟᱹ ᱵᱩᱨᱩ ᱥᱮᱸᱫᱽᱨᱟ ᱡᱮ ᱟᱸᱡᱚᱢ ᱛᱮ ᱢᱚᱱᱮ ᱢᱟ ᱨᱩᱢᱩᱧ ᱧᱚᱜ ᱮᱱ ᱛᱤᱧᱟ᱾ ᱛᱤᱥ ᱦᱚᱸ ᱵᱟᱹᱧ ᱪᱟᱞᱟᱣᱟ ᱥᱮᱸᱫᱽᱨᱟ ᱠᱟᱨᱠᱟ᱾ ᱪᱤᱠᱟᱹᱛᱮᱢ ᱵᱟᱲᱟᱭ ᱥᱮᱸᱫᱽᱨᱟ ᱥᱮ ᱠᱟᱨᱠᱟ ᱨᱮᱱᱟᱜ ᱨᱚᱢᱚᱡᱽ ᱨᱟᱹᱥᱠᱟᱹ? ᱥᱮᱫᱟᱭ ᱞᱮᱠᱟ ᱵᱤᱨ ᱵᱩᱨᱩ ᱦᱚᱸ ᱩᱠᱩᱨ ᱛᱟᱢ? ᱟᱨ ᱥᱟᱶᱛᱮ ᱡᱤᱵᱽ ᱡᱤᱭᱟᱹᱞᱤ ᱦᱚᱸ ᱦᱚᱭᱛᱚ ᱪᱤᱠᱟᱹ ᱚᱱᱠᱟ ᱜᱮ᱾ ᱛᱚ ᱡᱟᱦᱟᱸ ᱫᱚ ᱱᱚᱰᱮ ᱢᱤᱫᱴᱟᱝ ᱠᱟᱹᱦᱱᱤᱠᱟᱨ ᱥᱮ ᱚᱱᱚᱞᱤᱭᱟᱹ ᱡᱟᱦᱟᱸᱭ ᱠᱟᱱᱟᱭ ᱢᱚᱱᱰᱚᱞ ᱥᱚᱨᱮᱱ ᱜᱚᱢᱠᱮ ᱱᱚᱝᱠᱟᱭ ᱞᱟᱹᱭᱮᱫ ᱠᱟᱱᱟ ᱡᱮ ᱟᱡᱚᱫᱤᱭᱟᱹ ᱵᱩᱨᱩ ᱥᱮᱸᱫᱽᱨᱟ ᱡᱟᱦᱟᱸ ᱫᱚ ᱟᱵᱚᱣᱟᱜ ᱥᱟᱱᱛᱟᱲ ᱥᱚᱢᱟᱡᱽ ᱨᱮᱱᱟᱜ ᱢᱤᱫᱴᱟᱝ ᱜᱚᱨᱚᱵᱽ ᱟᱱᱟᱜ ᱴᱷᱟᱶ ᱠᱟᱱᱟ, ᱡᱟᱦᱟᱸ ᱫᱚ ᱟᱵᱚᱣᱟᱜ ᱞᱚ ᱵᱟᱭᱥᱤ ᱥᱮ ᱞᱚ ᱢᱚᱦᱚᱞ ᱵᱚᱱ ᱢᱮᱛᱟᱜ ᱠᱟᱱᱟ᱾ ᱚᱸᱰᱮ ᱜᱤᱯᱤᱛᱤᱡ ᱴᱟᱺᱰᱤ ᱨᱮ ᱡᱟᱦᱟᱸ ᱟᱵᱚᱣᱟᱜ ᱡᱟᱦᱟᱸ ᱵᱤᱪᱟᱹᱨ ᱠᱚ ᱵᱟᱝ ᱥᱟᱞᱟ ᱜᱚᱴᱟ ᱟᱠᱟᱱᱟ, ᱚᱱᱠᱟ ᱡᱟᱦᱟᱸ ᱫᱚ ᱟᱵᱚᱣᱟᱜ ᱥᱮᱨᱣᱟ ᱞᱮᱠᱟᱛᱮ ᱡᱟᱦᱟᱸ ᱪᱚᱞ ᱢᱮᱱᱟᱜ ᱟᱠᱟᱫᱟ ᱚᱱᱠᱟ᱾ ᱮᱵᱚᱝ ᱡᱟᱦᱟᱸ ᱫᱚ ᱱᱚᱰᱮ ᱞᱟᱹᱭ ᱫᱟᱭ ᱡᱮ ᱪᱤᱠᱟᱹᱛᱮᱢ ᱪᱟᱞᱟᱜᱼᱟ, ᱡᱮ ᱡᱟᱦᱟᱸᱭ ᱠᱚ ᱵᱟᱠᱚ ᱪᱟᱞᱟᱣ ᱟᱠᱟᱱᱟ, ᱡᱟᱦᱟᱸ ᱚᱱᱟ ᱞᱮᱠᱟᱛᱮ ᱡᱟᱦᱟᱸ ᱫᱚ ᱟᱡᱚᱫᱤᱭᱟᱹ ᱥᱮᱸᱫᱽᱨᱟ ᱨᱮᱱᱟᱜ ᱡᱟᱦᱟᱸ ᱢᱤᱫᱴᱟᱝ ᱯᱨᱚᱵᱟᱫ ᱥᱮ ᱢᱮᱱ ᱠᱟᱛᱷᱟ ᱞᱮᱠᱟᱛᱮ ᱢᱮᱱᱟᱜ ᱟᱠᱟᱫᱟ, ᱠᱚᱲᱟ ᱜᱤᱫᱽᱨᱟᱹ ᱠᱟᱱ ᱠᱷᱟᱱ ᱢᱤᱫ ᱫᱷᱟᱣ ᱫᱚ ᱟᱢ ᱪᱮᱫ ᱡᱮ ᱟᱡᱚᱫᱤᱭᱟᱹ ᱵᱩᱨᱩ ᱥᱮᱸᱫᱽᱨᱟ ᱠᱷᱚᱱ ᱨᱩᱣᱟᱹᱲ ᱦᱤᱡᱩᱜ ᱢᱮ, ᱦᱮᱸ, ᱛᱚᱵᱮ ᱠᱚᱲᱟ ᱦᱚᱯᱚᱱ ᱢᱮᱱᱛᱮᱢ ᱞᱮᱠᱷᱟᱜᱼᱟ, ᱟᱨ ᱵᱟᱝᱠᱷᱟᱱ ᱟᱢ ᱫᱚ ᱟᱭᱳᱣᱟᱜ ᱜᱚᱨᱵᱷᱚ ᱨᱮ ᱢᱮᱱᱟᱜ ᱟᱠᱟᱫ ᱢᱮᱜᱮᱭᱟ ᱮᱠᱷᱚᱱᱳ, ᱦᱮᱸ ᱥᱮ᱾ ᱛᱚ ᱱᱚᱰᱮ ᱡᱟᱦᱟᱸᱭ ᱞᱟᱹᱭᱫᱟᱭ ᱡᱮ ᱥᱮᱫᱟᱭ ᱞᱮᱠᱟ ᱡᱟᱦᱟᱸ ᱵᱤᱨ ᱵᱩᱨᱩ ᱫᱟᱨᱮ ᱱᱟᱹᱲᱤ ᱛᱚ ᱱᱮᱛᱟᱨ ᱫᱚ ᱵᱟᱹᱱᱩᱜ ᱟᱠᱟᱫᱟ, ᱟᱨ ᱥᱮᱸᱫᱽᱨᱟ ᱠᱟᱨᱠᱟ ᱵᱟᱢ ᱥᱮᱱ ᱞᱮᱱᱠᱷᱟᱱ ᱡᱮ ᱚᱱᱟ ᱨᱮᱱᱟᱜ ᱨᱚᱢᱚᱡᱽ ᱪᱤᱠᱟᱹᱛᱮᱢ ᱵᱩᱡᱷᱟᱹᱣᱟ ᱱᱚᱝᱠᱟᱱ ᱦᱚᱲ ᱫᱚ, ᱦᱮᱸ ᱥᱮ᱾ ᱦᱩᱰᱤᱧ ᱨᱮ ᱧᱮᱞ ᱟᱠᱟᱫ ᱟᱛᱳ ᱫᱤᱥᱚᱢ ᱨᱮᱱᱟᱜ ᱵᱤᱨ ᱥᱮᱸᱫᱽᱨᱟ ᱥᱟᱶᱛᱮ ᱥᱟᱠᱣᱟ ᱥᱟᱰᱮ ᱟᱨ ᱥᱟᱱᱟᱢ ᱠᱚ ᱠᱚᱣᱟᱱ ᱠᱩᱞᱠᱩᱞᱤ ᱠᱷᱮᱨᱣᱟᱞ ᱢᱟᱭᱟᱢ ᱨᱮ ᱱᱤᱛ ᱦᱚᱸ ᱢᱚᱱᱮ ᱨᱮ ᱪᱷᱤᱞᱠᱟᱹᱣ ᱨᱟᱠᱟᱵᱼᱟ᱾ ᱦᱮᱸ, ᱪᱷᱤᱞᱠᱟᱹᱣ ᱨᱟᱠᱟᱵᱼᱟ ᱥᱤᱠᱟᱹᱨᱤᱭᱟᱹ᱾ ᱡᱤᱣᱤ ᱥᱚᱥᱛᱟ ᱥᱮᱸᱫᱽᱨᱟ ᱠᱟᱨᱠᱟ ᱵᱟᱹᱧ ᱫᱟᱬᱟ ᱟᱠᱟᱫ ᱨᱮᱦᱚᱸ, ᱥᱮᱸᱫᱽᱨᱟ ᱠᱟᱛᱷᱟ ᱟᱨ ᱥᱤᱠᱟᱹᱨᱤᱭᱟᱹᱧ ᱧᱮᱞ ᱞᱮᱠᱚ ᱠᱷᱟᱱ ᱜᱮᱧ ᱪᱮᱫᱟᱜ ᱪᱚ ᱤᱧ ᱵᱚᱨᱚ ᱥᱩᱫᱽᱫᱷᱟᱹ ᱪᱤᱠᱟᱹᱜᱼᱟ, ᱞᱟᱲᱟᱣ ᱩᱛᱟᱹᱨᱚᱜ ᱛᱤᱧᱟ᱾ ᱟᱫᱚ ᱢᱤᱫᱴᱟᱝ ᱚᱱᱚᱬᱦᱤᱭᱟᱹ, ᱚᱱᱚᱬᱦᱮ ᱫᱚ ᱵᱟᱝ, ᱚᱱᱚᱞᱤᱭᱟᱹ ᱡᱟᱦᱟᱸᱭ ᱞᱟᱹᱭᱮᱫ ᱠᱟᱱᱟᱭ ᱡᱮ ᱟᱡ ᱥᱮᱸᱫᱽᱨᱟ ᱵᱟᱭ ᱪᱟᱞᱟᱣ ᱟᱠᱟᱱ ᱨᱮᱦᱚᱸ, ᱡᱟᱦᱟᱸ ᱫᱚᱭ ᱞᱟᱹᱭᱮᱫ ᱠᱟᱱᱟ ᱡᱮ ᱤᱧ ᱩᱱᱠᱩ ᱥᱮᱸᱫᱽᱨᱟ ᱠᱟᱨᱠᱟ ᱥᱤᱠᱟᱹᱨᱤᱭᱟᱹ ᱠᱚᱲᱟ ᱠᱚᱧ ᱧᱮᱞ ᱞᱮᱠᱚ ᱠᱷᱟᱱ ᱤᱧᱟᱹᱜ ᱢᱤᱫᱴᱟᱝ ᱢᱚᱱᱮ ᱚᱱᱛᱚᱨ ᱨᱮ ᱱᱚᱝᱠᱟ ᱪᱤᱠᱟᱹᱜᱼᱟ, ᱤᱧ ᱵᱚᱨᱚ ᱪᱤᱠᱟᱹ, ᱤᱧ ᱵᱚᱨᱚ ᱥᱩᱫᱷᱟᱹ ᱦᱚᱸ ᱪᱤᱠᱟᱹ ᱡᱮ ᱞᱟᱲᱟᱣ ᱩᱛᱟᱹᱨᱚᱜ ᱛᱤᱧᱟ᱾ ᱪᱮᱫᱟᱜ ᱥᱮ ᱡᱟᱦᱟᱸ ᱫᱚ ᱢᱤᱫᱴᱟᱝ ᱥᱮᱸᱫᱽᱨᱟ ᱫᱚ ᱢᱤᱫᱴᱟᱝ ᱡᱤᱭᱟᱹᱞᱤᱭᱟᱹ ᱥᱟᱢᱟᱝ ᱨᱮ ᱩᱱᱤ ᱡᱟᱦᱟᱸ ᱢᱤᱫᱴᱟᱝ ᱵᱚᱛᱚᱨ ᱥᱮ ᱡᱤᱭᱚᱱ ᱱᱤᱭᱮ ᱡᱟᱦᱟᱸ ᱢᱤᱫᱴᱟᱝ ᱞᱟᱹᱲᱦᱟᱹᱭ ᱦᱩᱭᱩᱜᱼᱟ, ᱦᱮᱸ, ᱛᱚ ᱩᱱᱤ ᱟᱢ ᱪᱤᱠᱟᱹ, ᱟᱢ ᱥᱟᱢᱟᱝ ᱨᱮ ᱯᱟᱲᱟᱜ ᱟᱭ, ᱦᱚᱭᱛᱳ ᱟᱢᱮ ᱜᱚᱡ ᱢᱮᱭᱟ, ᱟᱨ ᱵᱟᱠᱷᱟᱱ ᱟᱢ ᱩᱱᱤᱢ ᱜᱚᱡᱮᱭᱟ᱾ ᱱᱚᱣᱟ ᱜᱮ ᱦᱩᱭᱩᱜ ᱠᱟᱱᱟ ᱥᱤᱠᱟᱹᱨᱤᱭᱟᱹ ᱨᱮᱱᱟᱜ ᱡᱟᱦᱟᱸ ᱫᱚ ᱪᱤᱛᱟᱹᱨ ᱱᱚᱝᱠᱟ ᱦᱩᱭ ᱨᱮᱱᱟᱜ ᱠᱟᱛᱷᱟ ᱡᱟᱦᱟᱸ ᱫᱚ ᱱᱚᱰᱮ ᱞᱟᱹᱭᱮᱫ ᱠᱟᱱᱟᱭ, ᱦᱮᱸᱥᱮ᱾ ᱛᱚ ᱱᱚᱣᱟ ᱦᱩᱭᱩᱜ ᱠᱟᱱᱟ ᱡᱮ ᱚᱱᱠᱟᱭ ᱩᱭᱦᱟᱹᱨᱮᱫ ᱠᱟᱱᱟ, ᱞᱟᱹᱭᱫᱟᱭ, ᱦᱮᱸᱥᱮ᱾ ᱦᱩᱭᱩᱜ ᱵᱟᱝᱠᱷᱟᱱ ᱦᱚᱲᱢᱚ ᱨᱮ ᱥᱤᱠᱟᱹᱨᱤᱭᱟᱹ ᱢᱟᱭᱟᱢ ᱞᱤᱸᱜᱤᱱ ᱠᱟᱱ ᱫᱚ ᱢᱚᱱᱮ ᱦᱩᱭᱩᱜ ᱦᱟᱱᱮ ᱛᱤᱥ ᱤᱧ ᱫᱚᱧ ᱪᱟᱞᱟᱣ ᱛᱟᱦᱮᱸᱫ ᱥᱮᱸᱫᱽᱨᱟ ᱟᱛᱮᱫ᱾ ᱠᱟᱲᱮᱭᱟ ᱥᱮᱛᱟ ᱥᱩᱛᱩᱜ ᱠᱟᱛᱮᱫ, ᱥᱟᱶᱛᱮ ᱞᱟᱴᱷᱮ ᱯᱚᱴᱚᱢ ᱴᱷᱮᱢᱟ ᱠᱟᱛᱮᱫ, ᱡᱟᱨᱟᱞ ᱥᱤᱛᱩᱝ ᱛᱟᱞᱟᱛᱮ᱾ ᱚᱱᱟᱛᱮ ᱯᱟᱞᱮᱫ ᱥᱮᱸᱫᱽᱨᱟ ᱠᱟᱛᱷᱟ ᱟᱸᱡᱚᱢ ᱞᱮᱠᱷᱟᱱ ᱤᱧ ᱴᱷᱮᱱ ᱩᱱᱟᱹᱜ ᱢᱩᱢᱩᱧ ᱫᱚ, ᱦᱮᱸᱥᱮ᱾ ᱡᱟᱦᱟᱸ ᱫᱚ ᱱᱚᱰᱮ ᱚᱱᱚᱞᱤᱭᱟᱹ ᱢᱮᱱᱫᱚ ᱠᱟᱹᱦᱱᱤᱠᱟᱨ ᱡᱟᱦᱟᱸᱭ ᱢᱚᱱᱰᱚᱞ ᱥᱚᱨᱮᱱ ᱜᱚᱢᱠᱮ ᱱᱚᱣᱟ ᱠᱟᱛᱷᱟᱭ ᱢᱮᱱᱮᱫ ᱠᱟᱱᱟ᱾ ᱟᱭᱟᱜ ᱢᱚᱱᱮᱨᱮ ᱡᱟᱦᱟᱸ ᱞᱮᱠᱟᱱ ᱠᱩᱠᱞᱤ ᱡᱟᱱᱟᱢ ᱟᱠᱟᱱᱟ ᱥᱮ ᱩᱱᱠᱩ ᱥᱮᱸᱫᱽᱨᱟ ᱥᱤᱠᱟᱹᱨᱤᱭᱟᱹ ᱠᱚᱲᱟ ᱠᱚ ᱧᱮᱞ ᱠᱟᱛᱮ, ᱵᱟᱝ, ᱟᱞᱚᱢ ᱦᱤᱡᱩᱜᱼᱟ ᱱᱤᱛᱚᱜ ᱫᱚ᱾ ᱛᱚ ᱡᱟᱦᱟᱸ ᱫᱚ ᱱᱚᱰᱮ ᱪᱮᱫ ᱮ ᱞᱟᱹᱭᱮᱫ ᱠᱟᱱᱟ ᱡᱮ ᱚᱱᱠᱟ ᱞᱮᱠᱟᱛᱮ ᱦᱩᱭᱱᱟ ᱡᱮ ᱟᱪᱠᱟ ᱜᱮ ᱡᱟᱦᱟᱸ ᱴᱷᱮᱱ ᱦᱩᱭᱩᱜ ᱠᱟᱱ ᱛᱟᱦᱮᱸᱫ ᱡᱮ ᱞᱟᱴᱷᱮ ᱯᱚᱴᱚᱢ, ᱡᱟᱦᱟᱸ ᱫᱚ ᱥᱮᱸᱫᱽᱨᱟ ᱠᱟᱨᱠᱟ ᱪᱟᱞᱟᱜ ᱚᱠᱛᱚ ᱡᱟᱦᱟᱸ ᱫᱚ ᱤᱫᱤ ᱛᱚᱨᱟᱭ ᱛᱟᱦᱮᱸᱫ ᱠᱚ᱾ ᱞᱟᱴᱷᱮ ᱯᱚᱴᱚᱢ ᱡᱟᱦᱟᱸ ᱫᱚ ᱥᱟᱨᱟ ᱥᱤᱛᱩᱝ ᱫᱟᱬᱟ ᱠᱟᱛᱮ ᱡᱟᱦᱟᱸ ᱫᱚ ᱦᱚᱲᱢᱚ ᱨᱮ ᱢᱤᱫᱴᱟᱝ ᱞᱟᱸᱜᱟ ᱟᱹᱭᱠᱟᱹᱜᱼᱟ ᱮᱵᱚᱝ ᱡᱚᱢ ᱢᱚᱪᱟ ᱫᱟᱠᱟ ᱡᱟᱦᱟᱸ ᱵᱚᱱ ᱤᱫᱤ ᱠᱟᱜᱼᱟ ᱡᱚᱢ ᱨᱮ ᱡᱟᱦᱟᱸ ᱫᱚ ᱢᱤᱫᱴᱟᱝ ᱢᱚᱪᱟ ᱥᱤᱛᱩᱝ ᱛᱮ ᱞᱟᱡᱷᱟᱞᱟᱣ ᱠᱚᱜᱼᱟ, ᱛᱚ ᱚᱱᱟ ᱞᱮᱠᱟᱛᱮ ᱢᱤᱫᱴᱟᱝ ᱡᱚᱢ ᱞᱮᱠᱷᱟᱱ ᱡᱟᱦᱟᱸ ᱫᱚ ᱢᱤᱫᱴᱟᱝ ᱢᱚᱡᱟ ᱵᱩᱡᱷᱟᱹᱜᱼᱟ᱾ ᱛᱚ ᱱᱚᱝᱠᱟᱱᱟᱜ ᱡᱟᱦᱟᱸ ᱥᱟᱯᱟᱵ ᱠᱚ ᱮᱵᱚᱝ ᱚᱱᱟ ᱥᱟᱶᱛᱮ ᱥᱮᱸᱫᱽᱨᱟ ᱥᱟᱯᱟᱵ ᱨᱮᱱᱟᱜ ᱡᱟᱦᱟᱸ ᱠᱚ ᱚᱱᱟ ᱠᱷᱮᱪᱟ, ᱠᱟᱹᱯᱤ, ᱛᱟᱲᱣᱟᱨᱤ ᱡᱟᱦᱟᱸ ᱠᱚ ᱟᱛᱮᱫ ᱠᱚ ᱪᱟᱞᱟᱜ ᱠᱟᱱᱟ, ᱛᱚ ᱚᱱᱟ ᱠᱚᱫᱚ ᱥᱟᱯᱟᱵ ᱠᱟᱱᱟ ᱟᱨ ᱚᱱᱟ ᱞᱮᱠᱟᱛᱮ ᱥᱮᱸᱫᱽᱨᱟ ᱫᱚᱠᱚ ᱥᱮᱸᱫᱽᱨᱟᱭᱮᱫ ᱠᱟᱱᱟ᱾ ᱚᱸᱰᱮ ᱡᱟᱦᱟᱸ ᱟᱨᱚ ᱛᱟᱨᱯᱚᱨᱮ ᱞᱟᱹᱭᱮᱫ ᱠᱟᱱᱟ ᱪᱮᱫ ᱠᱟᱛᱷᱟ ᱠᱚ ᱡᱮ ᱡᱟᱦᱟᱸ ᱫᱚ ᱦᱩᱭᱩᱜ ᱠᱟᱱᱟ ᱡᱮ ᱦᱮᱸ, ᱡᱟᱦᱟᱸ ᱞᱟᱹᱭᱮᱫ ᱠᱟᱱᱟ ᱢᱚᱱᱮ ᱦᱩᱭᱩᱜ, ᱢᱚᱱᱮ ᱛᱤᱥ ᱦᱚᱸ, ᱛᱤᱥ ᱤᱧ ᱦᱚᱧ ᱪᱟᱞᱟᱣ ᱞᱮᱱ ᱛᱟᱦᱮᱸ ᱠᱟᱱᱟ᱾ ᱢᱮᱱᱫᱚ ᱡᱟᱦᱟᱸ ᱫᱚ ᱠᱚᱲᱟ ᱜᱤᱫᱽᱨᱟᱹ ᱛᱚ ᱡᱟᱦᱟᱸ ᱟᱹᱛᱩ ᱥᱩᱨ ᱠᱚᱨᱮ ᱥᱮᱸᱫᱽᱨᱟᱭ ᱪᱟᱞᱟᱣ ᱵᱟᱲᱟ ᱟᱠᱟᱱ ᱨᱮᱦᱚᱸ ᱚᱱᱚᱞᱤᱭᱟᱹ, ᱠᱤᱱᱛᱩ ᱡᱟᱦᱟᱸ ᱫᱚ ᱟᱡᱚᱫᱤᱭᱟᱹ ᱥᱮᱸᱫᱽᱨᱟ ᱫᱚ ᱵᱟᱭ ᱪᱟᱞᱟᱣ ᱟᱠᱟᱱᱟ᱾ ᱡᱟᱦᱟᱸ ᱫᱚ ᱟᱹᱛᱩ ᱥᱩᱨ ᱠᱚᱨᱮ ᱡᱟᱦᱟᱸ ᱥᱮᱸᱫᱽᱨᱟ ᱠᱚ ᱦᱩᱭᱩᱜ ᱠᱟᱫᱟ, ᱚᱱᱟ ᱞᱮᱠᱟᱛᱮ ᱚᱱᱟ ᱡᱟᱦᱟᱸ ᱫᱚ ᱪᱤᱠᱟᱹᱭᱟ, ᱢᱤᱫᱴᱟᱝ ᱟᱭᱟᱜ ᱡᱟᱦᱟᱸ ᱚᱵᱷᱤᱜᱽᱜᱚᱛᱟ ᱥᱮ ᱟᱹᱱᱟᱹᱭᱠᱟᱹᱣ ᱢᱮᱱᱟᱜ ᱟᱠᱟᱫ ᱛᱟᱭᱟ, ᱚᱱᱟᱜᱮ ᱱᱚᱰᱮᱭ ᱞᱟᱹᱭᱮᱫ ᱠᱟᱱᱟ᱾ ᱛᱟᱨᱯᱚᱨᱮ ᱞᱟᱹᱭᱫᱟᱭ ᱡᱮ ᱚᱱᱟᱛᱮ ᱯᱟᱞᱮᱫ ᱥᱮᱸᱫᱽᱨᱟ ᱠᱟᱛᱷᱟ ᱟᱸᱡᱚᱢ ᱤᱧ ᱴᱷᱮᱱ ᱩᱱᱟᱹᱜ ᱢᱩᱢᱩᱧᱟᱜ ᱫᱚ᱾ ᱟᱪᱠᱟ ᱜᱮ ᱢᱟᱥᱴᱟᱨ ᱢᱚᱥᱟᱭ ᱤᱧ ᱴᱷᱮᱱ ᱦᱮᱡ ᱠᱟᱛᱮᱭ ᱢᱤᱛᱟᱹᱧ ᱠᱟᱱᱟ, "ᱪᱚᱞᱚ ᱟᱡᱚᱫᱤᱭᱟᱹ᱾" ᱢᱮᱱᱫᱚ ᱡᱟᱦᱟᱸ ᱫᱚ ᱱᱚᱰᱮ ᱚᱱᱚᱞᱤᱭᱟᱹ ᱡᱤᱠᱟᱹ ᱯᱟᱹᱴᱷᱩᱣᱟᱹ ᱚᱠᱛᱚ ᱨᱮᱱᱟᱜ ᱡᱟᱦᱟᱸ ᱠᱟᱛᱷᱟᱭ ᱞᱟᱹᱭᱮᱫ ᱠᱟᱱᱟ, ᱡᱮ ᱟᱡ ᱡᱚᱠᱷᱚᱱ ᱯᱟᱲᱦᱟᱜ ᱠᱟᱱ ᱛᱟᱦᱮᱸ ᱥᱠᱩᱞ ᱨᱮ ᱦᱚᱭᱛᱳ ᱟᱪᱠᱟ ᱜᱮ ᱪᱤᱠᱟᱹ ᱟᱡ ᱥᱩᱨ ᱛᱮ ᱢᱟᱥᱴᱟᱨ ᱥᱮ ᱢᱟᱪᱮᱫ ᱜᱚᱢᱠᱮ ᱮᱱᱛᱮ ᱟᱫᱚ ᱢᱮᱛᱟᱭ ᱠᱟᱱᱟᱭ, ᱢᱤᱛᱟᱹᱧ ᱠᱟᱱᱟ ᱡᱮ ᱪᱚᱞᱚ ᱟᱡᱚᱫᱤᱭᱟᱹ᱾ ᱵᱩᱨᱩ ᱥᱮᱸᱫᱽᱨᱟ ᱞᱟᱝ ᱪᱟᱞᱟᱜᱼᱟ, ᱟᱹᱰᱤ ᱥᱮᱫᱟᱭ ᱠᱷᱚᱱ ᱜᱮ ᱢᱚᱱᱮᱨᱮ ᱟᱡᱚᱫᱤᱭᱟᱹ᱾ ᱵᱩᱨᱩ ᱥᱮᱸᱫᱽᱨᱟ ᱪᱟᱞᱟᱜ ᱨᱮᱱᱟᱜ ᱥᱟᱱᱟ ᱫᱚ ᱩᱠᱩ ᱛᱟᱦᱮᱸ ᱠᱟᱱᱟ, ᱥᱟᱱᱟ ᱨᱮᱱᱟᱜ ᱦᱚᱸ ᱡᱚᱛᱷᱟᱛ ᱞᱚᱲᱟ ᱫᱚ ᱢᱮᱱᱟᱜ ᱜᱮᱭᱟ᱾ ᱟᱸᱡᱚᱢ ᱠᱟᱛᱷᱟ, ᱯᱟᱹᱦᱤᱞ ᱟᱡᱚᱫᱤᱭᱟᱹ ᱥᱮᱸᱫᱽᱨᱟ ᱪᱟᱞᱟᱜ ᱞᱟᱦᱟ ᱦᱩᱭᱟᱱ ᱠᱚᱲᱟ ᱠᱚᱫᱚ ᱮᱨᱟᱣᱟᱜ ᱢᱮᱲᱦᱮᱫ ᱥᱟᱠᱟᱢ ᱠᱚ ᱨᱟᱲᱟ ᱛᱚᱨᱟᱭ ᱛᱟᱦᱮᱸᱫ᱾ ᱢᱟᱥᱮ ᱩᱭᱦᱟᱹᱨ ᱢᱮ, ᱛᱤᱱ ᱢᱟᱨᱟᱝ ᱵᱮᱯᱟᱨ, ᱡᱤᱣᱤ ᱪᱩᱯᱩᱫ ᱠᱟᱛᱮᱫ ᱵᱤᱨ ᱡᱤᱭᱟᱹᱞᱤ ᱥᱟᱶ ᱞᱟᱹᱲᱦᱟᱹᱭ, ᱡᱳᱫᱽᱫᱷᱟ ᱜᱮ ᱠᱟᱱ ᱜᱮᱭᱟᱵᱚᱱ᱾ ᱵᱟᱝᱠᱷᱟᱱ ᱟᱜᱼᱥᱟᱨ, ᱠᱟᱹᱯᱤ, ᱠᱩᱞ ᱵᱟᱱᱟ ᱥᱟᱶ ᱞᱟᱹᱲᱦᱟᱹᱭ ᱟᱨ ᱥᱟᱦᱚᱥ, ᱡᱟᱦᱟᱸ ᱫᱚ ᱢᱤᱫᱴᱟᱝ, ᱡᱟᱦᱟᱸ ᱪᱤᱛᱟᱹᱨ ᱨᱮ ᱞᱟᱹᱭᱮᱫ ᱠᱟᱱᱟ, ᱥᱟᱦᱚᱥ, ᱦᱮᱸ, ᱚᱱᱟ ᱢᱟ ᱥᱟᱨᱵᱟᱨ ᱥᱟᱹᱵᱟᱹᱥᱤ ᱮᱢ ᱞᱮᱠᱟᱱᱟᱜ ᱠᱟᱱ ᱜᱮᱭᱟ, ᱦᱮᱸᱥᱮ? ᱡᱟᱦᱟᱸ ᱫᱚ ᱦᱩᱭᱩᱜ ᱠᱟᱱᱟ, ᱱᱚᱰᱮ ᱢᱤᱫᱴᱟᱝ ᱡᱟᱦᱟᱸ ᱟᱵᱚᱣᱟᱜ ᱥᱮᱸᱫᱽᱨᱟ, ᱟᱡᱚᱫᱤᱭᱟᱹ ᱥᱮᱸᱫᱽᱨᱟ ᱪᱟᱞᱟᱣ ᱠᱚᱨᱛᱮ ᱜᱮᱞᱮ ᱡᱟᱦᱟᱸ ᱫᱚ ᱢᱤᱫᱴᱟᱝ ᱥᱮᱣᱨᱟ ᱞᱮᱠᱟᱛᱮ ᱱᱤᱡᱮᱨ ᱟᱵᱚᱣᱟᱜ ᱱᱤᱭᱚᱢ ᱱᱤᱛᱤ ᱥᱮ ᱟᱹᱨᱤᱪᱟᱹᱞᱤ ᱢᱮᱱᱟᱜ ᱟᱠᱟᱫᱟ, ᱡᱮ ᱠᱚᱲᱟ ᱠᱚᱫᱚ ᱪᱮᱫ ᱠᱚ ᱪᱤᱠᱟᱹᱭᱟ, ᱡᱮ ᱟᱠᱚᱨᱮᱱ ᱡᱟᱦᱟᱸᱭ ᱰᱟᱺᱜᱩᱣᱟᱹ ᱠᱚᱲᱟ ᱫᱚ ᱵᱟᱝ, ᱡᱟᱦᱟᱸ ᱫᱚ ᱵᱟᱹᱦᱩᱣᱟᱱ ᱠᱚᱲᱟ ᱠᱚᱣᱟᱜ ᱠᱟᱛᱷᱟ ᱱᱚᱰᱮ ᱞᱟᱹᱭᱚᱜ ᱠᱟᱱᱟ, ᱡᱮ ᱢᱮᱲᱦᱮᱫ ᱥᱟᱠᱟᱢ ᱠᱚ ᱪᱤᱠᱟᱹ ᱦᱚᱴᱚ ᱠᱟᱜᱼᱟ, ᱞᱟᱲᱟ ᱦᱟᱛᱟᱣ ᱛᱟᱦᱮᱸᱫ ᱟᱨ ᱚᱱᱟ ᱠᱚ ᱤᱫᱤ ᱛᱚᱨᱟᱭ ᱛᱟᱦᱮᱸᱫ, ᱦᱮᱸᱥᱮ? ᱛᱟᱨ ᱢᱟᱱᱮ ᱱᱚᱝᱠᱟᱱᱟᱜ ᱢᱤᱫᱴᱟᱝ ᱩᱭᱦᱟᱹᱨ ᱵᱷᱟᱵᱽᱱᱟ, ᱢᱤᱫᱴᱟᱝ ᱫᱟᱨᱥᱚᱱᱤᱠ ᱩᱭᱦᱟᱹᱨ ᱵᱷᱟᱵᱽᱱᱟ ᱛᱟᱦᱮᱸ ᱠᱟᱱᱟ, ᱡᱩᱫᱤ ᱚᱸᱰᱮ ᱠᱷᱚᱱ, ᱡᱟᱦᱟᱸ ᱫᱚ ᱚᱸᱰᱮ ᱠᱷᱚᱱ ᱡᱤᱵᱽ ᱡᱤᱭᱟᱹᱞᱤ ᱥᱟᱶᱛᱮ ᱟᱭᱟᱜ ᱡᱤᱣᱤ ᱞᱟᱹᱲᱦᱟᱹᱭ ᱠᱟᱛᱮ ᱡᱩᱫᱤ ᱵᱟᱧᱪᱟᱣ ᱨᱩᱣᱟᱹᱲ ᱫᱟᱲᱮᱭᱟᱜᱼᱟᱭ, ᱛᱟᱦᱚᱞᱮ ᱟᱨᱚ ᱨᱩᱣᱟᱹᱲ ᱦᱮᱡ ᱠᱟᱛᱮ ᱡᱟᱦᱟᱸ ᱫᱚ ᱟᱨᱚ ᱢᱮᱲᱦᱮᱫ ᱥᱟᱠᱟᱢ, ᱡᱟᱦᱟᱸ ᱢᱮᱲᱦᱮᱫ ᱥᱟᱠᱟᱢ ᱛᱟᱞᱟᱛᱮ ᱟᱵᱚ ᱥᱚᱢᱟᱡᱽ ᱨᱮ ᱥᱮ ᱟᱭᱤᱡ ᱦᱚᱲ ᱢᱮᱱᱛᱮ ᱡᱟᱦᱟᱸ ᱫᱚ ᱢᱤᱫᱴᱟᱝ ᱛᱤᱨᱞᱟᱹ ᱢᱤᱫᱴᱟᱝ ᱢᱟᱹᱱ ᱥᱮ ᱫᱤᱥᱚᱢ ᱦᱚᱲ ᱛᱟᱞᱟᱨᱮ ᱟᱭᱤᱡ ᱦᱚᱲ ᱢᱮᱱᱛᱮ ᱩᱯᱨᱩᱢᱚᱜ ᱠᱟᱱ ᱞᱮᱠᱟᱛᱮ, ᱦᱮᱸ, ᱛᱚ ᱡᱟᱦᱟᱸ ᱢᱮᱲᱦᱮᱫ ᱥᱟᱠᱟᱢ ᱛᱟᱞᱟᱛᱮ ᱩᱱᱤᱭᱟᱜ ᱩᱯᱨᱩᱢ ᱛᱟᱦᱮᱸ ᱠᱟᱱᱟ, ᱚᱱᱟ ᱫᱚ ᱠᱤᱱᱛᱩ ᱪᱤᱠᱟᱹᱭᱫᱟᱭ, ᱤᱫᱤ ᱛᱚᱨᱟᱭᱫᱟᱭ᱾ ᱡᱩᱫᱤ ᱟᱨᱚ ᱨᱩᱣᱟᱹᱲ ᱦᱤᱡᱩᱜ ᱮᱸᱰᱮᱠᱷᱟᱱ ᱟᱨᱚ ᱚᱱᱠᱟ ᱵᱷᱟᱵᱽ ᱛᱮᱜᱮ ᱦᱚᱨᱚᱜ ᱟᱭᱟᱭ᱾ ᱟᱨ ᱵᱟᱝᱠᱷᱟᱱ ᱡᱟᱦᱟᱸ ᱫᱚ ᱢᱤᱫᱴᱟᱝ ᱟᱵᱚᱣᱟᱜ ᱢᱮᱲᱦᱮᱫ ᱥᱟᱠᱟᱢ ᱨᱮᱱᱟᱜ ᱡᱟᱦᱟᱸ ᱢᱟᱹᱱ ᱥᱮ ᱜᱩᱨᱩᱛᱛᱚ ᱟᱵᱚᱣᱟᱜ ᱥᱚᱢᱟᱡᱽ ᱞᱮᱠᱟᱛᱮ ᱢᱮᱱᱟᱜ ᱟᱠᱟᱫᱟ, ᱡᱮ ᱚᱱᱟ ᱫᱚ ᱵᱟᱠᱷᱟᱱ ᱛᱤᱥ ᱦᱚᱸ ᱟᱡ ᱟᱡ ᱛᱮᱫᱚ ᱢᱤᱫᱴᱟᱝ ᱛᱤᱨᱞᱟᱹ ᱦᱚᱯᱚᱱ ᱵᱟᱹᱦᱩᱲᱤᱭᱟᱹ ᱢᱮᱱᱫᱚ ᱩᱱᱤ ᱠᱤᱱᱛᱩ ᱚᱱᱟ ᱢᱮᱲᱦᱮᱫ ᱥᱟᱠᱟᱢ ᱫᱚ ᱟᱡ ᱛᱮᱫᱚ ᱵᱟᱭ ᱛᱩᱫᱟ, ᱦᱮᱸᱥᱮ? ᱡᱟᱦᱟᱸ ᱫᱚ ᱢᱤᱫᱴᱟᱝ ᱛᱩᱫ ᱞᱮᱠᱷᱟᱱ ᱡᱟᱦᱟᱸ ᱫᱚ ᱢᱤᱫᱴᱟᱝ ᱟᱨᱚ ᱚᱱᱠᱟᱱᱟᱜ ᱱᱤᱭᱚᱢ ᱞᱮᱠᱟ ᱛᱮᱜᱮ ᱚᱱᱟ ᱫᱚ ᱟᱨᱚ ᱦᱚᱨᱚᱜ ᱨᱩᱣᱟᱹᱲ ᱦᱚᱪᱚᱭ ᱦᱩᱭᱩᱜᱼᱟ ᱥᱮ ᱦᱚᱨᱚᱜᱟᱭ᱾ ᱱᱚᱝᱠᱟᱱᱟᱜ ᱢᱤᱫᱴᱟᱝ ᱡᱟᱦᱟᱸ ᱱᱤᱭᱚᱢ, ᱢᱤᱫᱴᱟᱝ ᱱᱚᱣᱟ ᱞᱮᱠᱟᱛᱮ ᱡᱟᱦᱟᱸ ᱫᱚ ᱢᱤᱫᱴᱟᱝ ᱟᱭᱟᱜ ᱡᱤᱣᱤ ᱢᱟ ᱦᱮᱸ, ᱡᱮ ᱥᱮᱸᱫᱽᱨᱟ ᱪᱟᱞᱟᱜ ᱚᱠᱛᱚ ᱨᱮ ᱢᱤᱫᱴᱟᱝ ᱡᱤᱣᱤ ᱪᱟᱞᱟᱜ ᱛᱟᱭᱟ ᱮᱵᱚᱝ ᱡᱟᱨ ᱡᱚᱱᱱᱚ ᱡᱮ ᱩᱱᱤ ᱡᱩᱫᱤ ᱵᱟᱭ ᱨᱩᱣᱟᱹᱲ ᱦᱤᱡᱩᱜᱼᱟ, ᱛᱟᱦᱚᱞᱮ ᱩᱱᱤ ᱵᱟᱹᱦᱩᱲᱤᱭᱟᱹ ᱥᱮ ᱛᱤᱨᱞᱟᱹ ᱦᱚᱯᱚᱱ ᱪᱤᱠᱟᱹᱜᱼᱟ, ᱛᱤᱨᱞᱟᱹ ᱫᱚ ᱮᱴᱟᱜ ᱴᱷᱮᱱ ᱟᱨᱦᱚᱸ ᱡᱟᱶᱟᱭ ᱫᱟᱲᱮᱭᱟᱜᱼᱟ, ᱡᱟᱦᱟᱸ ᱢᱤᱫᱴᱟᱝ ᱪᱷᱟᱹᱲ ᱥᱮ ᱟᱹᱭᱫᱟᱹᱨᱮ ᱮᱢ ᱦᱚᱴᱚᱣᱟᱭ ᱠᱟᱱᱟ᱾ ᱱᱚᱝᱠᱟᱱᱟᱜ ᱢᱤᱫᱴᱟᱝ ᱩᱭᱦᱟᱹᱨ ᱵᱷᱟᱵᱽᱱᱟ ᱡᱟᱦᱟᱸ ᱫᱚ ᱥᱮᱫᱟᱭ ᱦᱟᱯᱲᱟᱢ ᱠᱚ ᱱᱚᱣᱟ ᱠᱚ ᱪᱤᱠᱟᱹᱭ ᱟᱵᱚᱣᱟᱜ ᱥᱮᱨᱣᱟ ᱟᱹᱨᱤ ᱞᱮᱠᱟᱛᱮ ᱠᱚ ᱛᱚᱞ ᱫᱚᱦᱚ ᱦᱚᱴᱚ ᱟᱠᱟᱫᱟ᱾ ᱛᱚ ᱱᱚᱝᱠᱟᱱᱟᱜ ᱢᱤᱫᱴᱟᱝ ᱠᱟᱛᱷᱟ ᱡᱟᱦᱟᱸ ᱱᱚᱰᱮ ᱵᱚᱱ ᱵᱟᱰᱟᱭ ᱫᱟᱲᱮᱭᱟᱜ ᱠᱟᱱᱟ᱾ ᱟᱨ ᱡᱟᱦᱟᱸ ᱫᱚ ᱞᱟᱹᱭ ᱠᱟᱱᱟ ᱡᱳᱫᱷᱟ ᱠᱟᱱᱟ ᱵᱚᱱ, ᱡᱟᱦᱟᱸ ᱫᱚ ᱟᱵᱚ ᱥᱮᱫᱟᱭ ᱠᱷᱚᱱᱟᱜ ᱜᱮ ᱡᱮ ᱵᱤᱨ ᱵᱩᱨᱩ ᱨᱮ ᱛᱟᱦᱮᱸ ᱠᱟᱛᱮ ᱡᱟᱦᱟᱸ ᱫᱚ ᱟᱵᱚᱣᱟᱜ ᱥᱮᱸᱫᱽᱨᱟ ᱥᱟᱯᱟᱵ ᱠᱚ, ᱟᱜᱼᱥᱟᱨ, ᱠᱟᱹᱯᱤ, ᱠᱷᱮᱪᱟ, ᱱᱚᱣᱟ ᱠᱚ ᱟᱛᱮ ᱡᱟᱦᱟᱸ ᱫᱚ ᱟᱵᱚ ᱚᱱᱠᱟᱱ ᱵᱚᱛᱚᱨᱟᱱ ᱡᱤᱵᱽ ᱡᱤᱭᱟᱹᱞᱤ ᱥᱟᱶ ᱛᱮᱵᱚᱱ ᱪᱤᱠᱟᱹᱭᱟ, ᱞᱟᱹᱲᱦᱟᱹᱭ ᱠᱟᱛᱮ ᱵᱟᱧᱪᱟᱣ ᱢᱮᱱᱟᱜ ᱟᱠᱟᱫ ᱛᱟᱵᱚᱱᱟ ᱟᱵᱚᱣᱟᱜ ᱱᱟᱜᱟᱢ ᱨᱮ ᱥᱮ ᱟᱵᱚᱣᱟᱜ ᱢᱟᱭᱟᱝ ᱨᱮ, ᱡᱟᱦᱟᱸ ᱫᱚ ᱱᱚᱰᱮ ᱠᱟᱹᱦᱱᱤᱠᱟᱨ ᱥᱮ ᱚᱱᱚᱞᱤᱭᱟᱹᱭ ᱞᱟᱹᱭᱮᱫ ᱠᱟᱱᱟ, ᱦᱮᱸᱥᱮ᱾ ᱛᱟᱨᱯᱚᱨᱮ ᱡᱟᱦᱟᱸᱭ ᱞᱟᱹᱭᱮᱫ ᱠᱟᱱᱟ ᱡᱮ, ᱡᱟᱦᱟᱸ ᱫᱚ ᱞᱟᱹᱭᱮᱫ ᱠᱟᱱᱟ ᱡᱮ ᱥᱟᱱᱟᱢ ᱯᱟᱠᱟᱲ ᱨᱮᱱ ᱯᱟᱨᱜᱟᱱᱟ ᱠᱚ ᱥᱮᱴᱮᱨᱚᱜᱼᱟ, ᱫᱤᱥᱚᱢ ᱛᱟᱞᱟ ᱨᱮᱠᱚ ᱵᱤᱪᱟᱹᱨ ᱟᱪᱟᱨᱟ, ᱚᱱᱟ ᱠᱚ ᱧᱮᱞ ᱞᱟᱹᱜᱤᱫ ᱛᱮ ᱢᱚᱱᱮ ᱟᱨᱦᱚᱸ ᱟᱢᱫᱟ ᱩᱠᱩ ᱪᱷᱚᱞ ᱵᱚᱞᱟᱣ ᱩᱛᱟᱹᱨ ᱮᱱᱟ, ᱦᱮᱸᱥᱮ᱾ ᱪᱷᱚᱞ ᱵᱚᱞᱟᱣ ᱩᱛᱟᱹᱨ ᱮᱱᱟ, ᱡᱟᱦᱟᱸ ᱫᱚ ᱞᱟᱹᱭᱮᱫ ᱠᱟᱱᱟ ᱡᱮ ᱥᱮᱸᱫᱽᱨᱟ ᱡᱩᱫᱤ, ᱚᱱᱟ ᱠᱚ ᱧᱮᱞ ᱦᱚᱸ ᱢᱤᱫᱴᱟᱝ ᱞᱟᱹᱠᱛᱤ ᱢᱮᱱᱟᱜᱼᱟ, ᱡᱟᱦᱟᱸ ᱫᱚ ᱟᱵᱚᱣᱟᱜ ᱚᱸᱰᱮᱱᱟᱜ ᱡᱟᱦᱟᱸ ᱫᱤᱥᱚᱢ ᱫᱤᱥᱚᱢ ᱨᱮᱱ ᱡᱟᱦᱟᱸ ᱫᱚ ᱯᱟᱨᱜᱟᱱᱟ ᱢᱮᱱᱟᱜ ᱟᱠᱟᱫ ᱠᱚᱣᱟ, ᱚᱸᱰᱮ ᱠᱚ ᱟᱪᱟᱨ ᱵᱤᱪᱟᱹᱨᱟ, ᱟᱵᱚᱣᱟᱜ ᱟᱪᱟᱨ ᱵᱤᱪᱟᱹᱨ ᱨᱮᱱᱟᱜ ᱡᱟᱦᱟᱸ ᱫᱚ ᱥᱤᱥᱴᱮᱢ ᱥᱮ ᱫᱷᱟᱨᱟ ᱚᱠᱟ ᱞᱮᱠᱟ ᱠᱟᱱᱟ, ᱚᱱᱟ ᱦᱚᱸ ᱠᱤᱱᱛᱩ ᱟᱵᱚ ᱧᱮᱞ ᱞᱟᱹᱠᱛᱤ ᱠᱟᱱᱟ᱾ ᱚᱱᱟ ᱞᱮᱠᱟᱛᱮ ᱞᱟᱹᱜᱤᱫ ᱛᱮᱦᱚᱸ ᱠᱤᱱᱛᱩ ᱡᱮ ᱥᱮᱸᱫᱽᱨᱟ, ᱚᱸᱰᱮ ᱫᱚ ᱥᱮᱸᱫᱽᱨᱟ ᱫᱚ ᱪᱟᱞᱟᱜ ᱫᱚᱨᱠᱟᱨ ᱢᱮᱱᱟᱜ ᱟᱠᱟᱫᱟ᱾ ᱡᱮᱦᱮᱛᱩ ᱚᱱᱠᱟᱱᱟᱜ ᱡᱟᱦᱟᱸ ᱫᱚ ᱵᱤᱵᱷᱤᱱᱱᱚ ᱞᱮᱠᱟᱱᱟᱜ ᱮᱴᱠᱮᱴᱚᱬᱮ ᱥᱚᱢᱚᱥᱥᱟ ᱡᱟᱦᱟᱸ ᱠᱚ ᱛᱟᱦᱮᱱᱟ ᱟᱵᱚᱣᱟᱜ ᱥᱚᱢᱟᱡᱽ ᱨᱮ, ᱚᱱᱟ ᱠᱤᱱᱛᱩ ᱚᱸᱰᱮ ᱪᱤᱠᱟᱹ ᱥᱟᱱᱟᱢᱟᱜ ᱥᱟᱞᱟ ᱜᱚᱴᱟᱜᱼᱟ ᱥᱮ ᱪᱷᱤᱰᱟᱹᱜᱼᱟ, ᱢᱮᱱᱫᱚ ᱡᱟᱦᱟᱸ ᱫᱚ ᱞᱚ ᱢᱚᱦᱚᱞ ᱥᱮ ᱞᱚ ᱵᱤᱪᱟᱹᱨ ᱥᱮ ᱞᱚ, ᱡᱟᱦᱟᱸ ᱫᱚ ᱟᱵᱚ ᱥᱩᱯᱨᱤᱢ ᱠᱳᱨᱴ ᱥᱟᱶᱛᱮ ᱱᱚᱣᱟ ᱟᱡᱚᱫᱤᱭᱟᱹ ᱥᱮᱸᱫᱽᱨᱟ ᱨᱮᱱᱟᱜ ᱡᱟᱦᱟᱸ ᱫᱚ ᱥᱩᱛᱟᱹᱱ ᱴᱟᱺᱰᱤ ᱨᱮ ᱵᱤᱪᱟᱹᱨ ᱟᱪᱟᱨ ᱦᱩᱭᱩᱜᱼᱟ, ᱚᱱᱟ ᱫᱚ ᱠᱤᱱᱛᱩ ᱥᱩᱯᱨᱤᱢ ᱠᱳᱨᱴ ᱨᱮᱱᱟᱜ ᱨᱟᱭ ᱞᱮᱠᱟ ᱢᱟᱱᱟᱣ ᱵᱟᱛᱟᱣ, ᱦᱮᱸᱥᱮ᱾ ᱛᱚ ᱚᱱᱟ ᱞᱮᱠᱟᱛᱮ ᱞᱟᱹᱭᱫᱟ ᱚᱸᱰᱮᱱᱟᱜ ᱡᱟᱦᱟᱸ ᱠᱟᱹᱢᱤ ᱦᱚᱨᱟ ᱠᱚ ᱧᱮᱞ ᱞᱟᱹᱜᱤᱫ ᱛᱮᱦᱚᱸ ᱠᱤᱱᱛᱩ ᱟᱭᱟᱜ ᱢᱚᱱᱮ ᱪᱤᱠᱟᱹᱜ ᱠᱟᱱᱟ, ᱟᱹᱴᱩᱯᱟᱹᱴᱩᱜ ᱠᱟᱱᱟ᱾ ᱥᱮᱸᱫᱽᱨᱟ ᱫᱚ ᱵᱟᱭ ᱥᱮᱸᱫᱽᱨᱟᱭ ᱨᱮᱦᱚᱸ, ᱦᱮᱸ, ᱛᱚ ᱚᱸᱰᱮ ᱡᱟᱦᱟᱸ ᱦᱩᱭᱩᱜᱼᱟ ᱚᱱᱟ ᱨᱮᱱᱟᱜ ᱧᱮᱞ ᱨᱮᱱᱟᱜ ᱡᱟᱦᱟᱸ ᱩᱱᱤᱭᱟᱜ ᱢᱚᱱᱮ ᱟᱹᱴᱩᱯᱟᱹᱴᱩᱜ ᱠᱟᱱ ᱛᱟᱭᱟ᱾ ᱱᱮᱰᱟ ᱫᱤᱱ ᱠᱚ ᱡᱟᱦᱟᱸ ᱫᱚ ᱦᱤᱡᱩᱜ ᱠᱟᱱᱟ ᱡᱮ ᱱᱮᱰᱟ ᱫᱤᱱ ᱦᱟᱸᱜ ᱥᱮᱴᱮᱨᱮᱱᱟ, ᱚᱱᱟ ᱫᱚ ᱵᱩᱫᱽᱫᱷᱚ ᱯᱩᱨᱱᱤᱢᱟ ᱦᱤᱞᱳᱜ, ᱡᱟᱦᱟᱸ ᱫᱚ ᱵᱩᱫᱽᱫᱷᱚ ᱯᱩᱨᱱᱤᱢᱟ, ᱡᱟᱦᱟᱸ ᱫᱚ ᱞᱟᱦᱟ ᱛᱟᱭᱚᱢᱚᱜ ᱜᱮᱭᱟ ᱪᱟᱸᱫᱳ ᱞᱮᱠᱟᱛᱮ, ᱵᱟᱹᱭᱥᱟᱹᱠᱷ ᱵᱚᱸᱜᱟ, ᱡᱟᱦᱟᱸ ᱫᱚ ᱵᱩᱫᱽᱫᱷᱚ ᱯᱩᱨᱱᱤᱢᱟ ᱛᱤᱥ ᱠᱟᱱᱟ, ᱩᱱ ᱦᱤᱞᱳᱜ ᱜᱮ ᱱᱚᱣᱟ ᱥᱮᱸᱫᱽᱨᱟ ᱨᱮᱱᱟᱜ ᱡᱟᱦᱟᱸ ᱱᱮᱰᱟ ᱫᱤᱱ ᱫᱚ᱾ ᱧᱤᱫᱟᱹ 11ᱴᱟ ᱚᱠᱛᱚ ᱟᱫᱽᱨᱟ ᱪᱚᱠᱨᱚᱫᱷᱚᱨ, ᱡᱟᱦᱟᱸ ᱫᱚ ᱯᱮᱥᱮᱧᱡᱟᱨ ᱨᱮᱞᱤᱧ ᱪᱚᱜᱟᱲ ᱮᱱᱟ᱾ ᱡᱟᱦᱟᱸ ᱫᱚ ᱢᱤᱫᱴᱟᱝ ᱟᱫᱽᱨᱟ ᱠᱷᱚᱱᱟᱜ ᱡᱟᱦᱟᱸ ᱪᱟᱞᱟᱜᱼᱟ ᱚᱱᱛᱮ ᱪᱚᱠᱨᱚᱫᱷᱚᱨᱯᱩᱨ ᱡᱟᱦᱟᱸ ᱴᱨᱮᱱ ᱠᱟᱱᱟ, ᱚᱱᱟ ᱞᱮᱠᱟᱛᱮ ᱪᱟᱞᱟᱣ ᱜᱟᱱᱚᱜᱼᱟ᱾ ᱮᱵᱚᱝ ᱵᱤᱵᱷᱤᱱᱱᱚ ᱴᱚᱴᱷᱟ ᱠᱷᱚᱱ, ᱵᱤᱵᱷᱤᱱᱱᱚ ᱥᱴᱮᱥᱚᱱ ᱠᱷᱚᱱ ᱦᱚᱲ ᱪᱤᱠᱟᱹ ᱠᱚ ᱪᱟᱞᱟᱜᱼᱟ ᱚᱱᱟ ᱥᱮᱸᱫᱽᱨᱟ ᱥᱚᱢᱚᱭ, ᱦᱮᱸ, ᱡᱟᱦᱟᱸ ᱫᱚ ᱟᱵᱚᱣᱟᱜ ᱢᱤᱫᱴᱟᱝ ᱥᱮᱸᱫᱽᱨᱟ ᱪᱟᱞᱟᱜ ᱞᱟᱹᱜᱤᱫ ᱛᱮ ᱡᱟᱦᱟᱸ ᱫᱚ ᱢᱤᱫᱴᱟᱝ ᱪᱷᱟᱹᱲ ᱢᱮᱱᱟᱜ ᱟᱠᱟᱫᱟ ᱥᱚᱨᱠᱟᱨᱤ ᱱᱤᱭᱚᱢ ᱞᱮᱠᱟᱛᱮ, ᱡᱮ ᱥᱮᱸᱫᱽᱨᱟ ᱚᱠᱛᱚ ᱫᱚ ᱠᱤᱱᱛᱩ ᱡᱟᱦᱟᱸ ᱫᱚ ᱴᱟᱠᱟ ᱯᱚᱭᱥᱟ ᱨᱮᱱᱟᱜ ᱵᱟᱝ ᱞᱟᱜᱟᱜᱼᱟ᱾ ᱛᱚ ᱪᱟᱞᱟᱣ ᱞᱮᱱᱠᱷᱟᱱ ᱜᱮ ᱦᱩᱭᱩᱜᱼᱟ, ᱡᱟᱦᱟᱸ ᱫᱚ ᱥᱮᱸᱫᱽᱨᱟ ᱥᱟᱯᱟᱵ ᱟᱛᱮ, ᱦᱮᱸ᱾ ᱛᱚ ᱚᱱᱠᱟᱜᱮ ᱚᱱᱚᱞᱤᱭᱟᱹ ᱡᱟᱦᱟᱸᱭ ᱞᱟᱹᱭᱮᱫ ᱛᱟᱦᱮᱸ ᱠᱟᱱᱟ ᱡᱮ 11ᱴᱟ ᱚᱠᱛᱚ ᱥᱚᱢᱚᱭ ᱡᱟᱦᱟᱸ ᱫᱚ ᱟᱡ ᱫᱚ ᱪᱚᱠᱨᱚᱫᱷᱚᱨ ᱯᱮᱥᱮᱧᱡᱟᱨ ᱴᱨᱮᱱ ᱛᱮ ᱪᱤᱠᱟᱹ ᱤᱭᱟᱹ ᱠᱷᱚᱱᱮ, ᱟᱛᱨᱟ ᱠᱷᱚᱱᱮ ᱫᱮᱡ ᱠᱟᱛᱮ ᱪᱟᱞᱟᱜ ᱠᱟᱱᱟ ᱚᱱᱛᱮ, ᱦᱮᱸ ᱥᱮ᱾ ᱦᱟᱭ ᱨᱮ ᱫᱩᱲᱩᱵ ᱡᱟᱭᱜᱟ ᱩᱠᱩᱨ, ᱥᱟᱱᱟᱢ ᱞᱮᱠᱟᱱ ᱫᱩᱲᱩᱵ ᱴᱷᱟᱶ ᱢᱟ ᱜᱤᱛᱤᱡ ᱥᱟᱰᱟᱝ ᱛᱮᱠᱚ ᱮᱥᱮᱫ ᱟᱠᱟᱫᱟ᱾ ᱠᱳᱱᱳ ᱨᱚᱠᱚᱢ ᱛᱮ ᱫᱷᱟᱨᱮ ᱠᱚᱨᱮ ᱞᱤᱧ ᱥᱚᱜᱮ ᱫᱩᱲᱩᱵ ᱮᱱᱟ᱾ ᱪᱟᱞᱟᱣ ᱦᱚᱨ ᱨᱮ ᱪᱤᱠᱟᱹ ᱢᱮᱫᱽᱱᱤᱯᱩᱨ, ᱵᱤᱥᱱᱩᱯᱩᱨ, ᱵᱟᱸᱠᱩᱲᱟ, ᱟᱛᱨᱟ ᱮᱢᱟᱱ ᱴᱮᱥᱚᱱ ᱠᱚᱨᱮ ᱫᱚᱯᱚᱰᱮ ᱥᱤᱠᱟᱹᱨᱤᱭᱟᱹ ᱠᱚ ᱪᱤᱠᱟᱹ ᱴᱷᱮᱞᱟᱣ ᱵᱚᱞᱚᱱᱟ᱾ ᱛᱟᱦᱞᱮ ᱚᱸᱰᱮ ᱡᱟᱦᱟᱸ ᱫᱚ ᱞᱟᱹᱭᱫᱟᱭ, ᱚᱱᱚᱞᱤᱭᱟᱹ ᱱᱚᱰᱮ ᱞᱟᱹᱭᱫᱟᱭ ᱡᱮ ᱟᱡ ᱛᱚᱭ ᱪᱟᱞᱟᱜ ᱠᱟᱱᱟ ᱮᱵᱚᱝ ᱟᱨᱦᱚᱸ ᱱᱚᱰᱮ ᱧᱮᱞᱮᱫ ᱠᱚᱣᱟᱭ ᱡᱮ ᱱᱚᱣᱟ ᱴᱚᱴᱷᱟ ᱠᱷᱚᱱᱟᱜ ᱡᱮ ᱵᱤᱥᱱᱩᱯᱩᱨ, ᱵᱟᱸᱠᱩᱲᱟ, ᱟᱛᱨᱟ, ᱢᱮᱫᱽᱱᱤᱯᱩᱨ ᱱᱚᱝᱠᱟᱱ ᱟᱭᱢᱟ ᱴᱚᱴᱷᱟ ᱠᱷᱚᱱ ᱜᱮ ᱠᱤᱱᱛᱩ ᱥᱟᱱᱛᱟᱲ, ᱦᱟᱛᱟᱢ ᱥᱟᱱᱛᱟᱲ ᱱᱚᱣᱟ ᱴᱨᱮᱱ ᱛᱮᱠᱚ ᱥᱮᱸᱫᱽᱨᱟ ᱠᱚ ᱪᱟᱞᱟᱜ ᱠᱟᱱᱟ, ᱦᱮᱸᱥᱮ᱾ ᱟᱨ ᱟᱡ ᱡᱟᱦᱟᱸ ᱫᱚ ᱞᱟᱹᱭᱫᱟᱭ ᱡᱮ ᱜᱚᱴᱟ ᱠᱚ ᱫᱩᱲᱩᱵ ᱮᱥᱮᱫ ᱠᱟᱫᱟ, ᱠᱤᱱᱛᱩ ᱡᱟᱦᱟᱸ ᱫᱚ ᱴᱨᱮᱱ ᱨᱮ ᱫᱩᱲᱩᱵ ᱨᱮᱱᱟᱜ ᱴᱷᱟᱶ ᱥᱮ ᱡᱟᱭᱜᱟ ᱠᱚᱫᱚ ᱵᱟᱭ ᱧᱟᱢᱮᱫ ᱠᱟᱱᱟ᱾ ᱛᱚ ᱚᱱᱠᱟ ᱞᱮᱠᱟ ᱜᱮ ᱡᱟᱦᱟᱸ ᱞᱮᱠᱟ ᱫᱚ ᱚᱱᱟ ᱠᱚᱥᱴᱚ ᱠᱚᱥᱴᱚ ᱮᱴᱠᱮᱴᱚᱬᱮ ᱡᱟᱦᱟᱸ ᱴᱷᱮᱞᱟᱣ ᱥᱟᱦᱟᱣ ᱠᱟᱛᱮ ᱟᱡ ᱦᱚᱸᱭ ᱫᱩᱲᱩᱵ ᱠᱟᱛᱮ ᱮ ᱪᱟᱞᱟᱜ ᱠᱟᱱᱟ, ᱦᱮᱸᱥᱮ᱾ ᱤᱱᱟᱹ ᱯᱚᱨᱮ ᱡᱟᱦᱟᱸ ᱞᱟᱹᱭᱮᱫ ᱠᱟᱱᱟᱭ ᱡᱮ ᱴᱷᱮᱞᱟᱣ ᱵᱚᱞᱚᱭᱮᱱᱟ ᱟᱨ ᱩᱱᱟᱹᱜ ᱵᱷᱤᱲ ᱛᱟᱞᱟᱨᱮ ᱵᱟᱵᱟ ᱦᱟᱲᱟᱢ ᱠᱚ ᱥᱟᱨᱡᱚᱢ ᱥᱟᱠᱟᱢ ᱪᱚᱴᱟ ᱠᱚ ᱢᱚᱱᱮ ᱥᱩᱞᱩᱠ ᱠᱟᱛᱮ ᱪᱤᱠᱟᱹ ᱪᱩᱴᱩᱡ ᱥᱟᱰᱮ ᱟᱛᱮ ᱥᱤᱲᱩᱵ ᱮᱛᱚᱦᱚᱵ ᱮᱱᱟ᱾ ᱡᱟᱦᱟᱸ ᱫᱚ ᱢᱤᱫᱴᱟᱝ ᱱᱮᱥᱟ ᱪᱩᱴᱤ ᱧᱩ ᱥᱮ, ᱦᱮᱸ, ᱥᱮᱫᱟᱭ ᱪᱩᱴᱤ ᱧᱩ ᱛᱟᱦᱮᱸ ᱠᱟᱱᱟ, ᱱᱮᱛᱟᱨ ᱫᱚ ᱪᱤᱠᱟᱹ ᱪᱩᱴᱤ ᱫᱚ ᱵᱟᱠᱚ ᱧᱩᱭᱮᱫ ᱠᱟᱱᱟ, ᱠᱷᱩᱵ ᱠᱚᱢ᱾ ᱛᱚ ᱡᱟᱦᱟᱸ ᱫᱚ ᱢᱤᱫᱴᱟᱝ ᱵᱤᱲᱤ ᱵᱚᱱ ᱦᱟᱛᱟᱣ ᱠᱟᱛᱮ ᱠᱚ ᱧᱩᱭᱮᱫ ᱜᱮᱭᱟ᱾ ᱛᱚ ᱩᱱᱢᱟ ᱪᱮᱫ ᱞᱮᱠᱟ ᱞᱚᱞᱚ ᱥᱤᱛᱩᱝ ᱚᱠᱛᱚ ᱧᱤᱫᱟᱹ ᱠᱟᱱ ᱨᱮᱦᱚᱸ ᱜᱟᱫᱮᱞ ᱛᱮ ᱟᱨ ᱥᱟᱨᱡᱚᱢ ᱪᱚᱴᱟ ᱨᱮᱱᱟᱜ ᱫᱷᱩᱣᱟᱹ, ᱡᱟᱦᱟᱸ ᱫᱚ ᱢᱤᱫᱴᱟᱝ ᱚᱱᱚᱞᱤᱭᱟᱹ ᱱᱚᱰᱮ ᱦᱚᱭᱛᱳ ᱟᱡ ᱚᱱᱟ ᱫᱷᱩᱣᱟᱹ ᱛᱮ ᱡᱮᱦᱮᱛᱩ ᱟᱡ ᱦᱚᱸ ᱵᱟᱭ ᱱᱮᱥᱟᱭᱟ, ᱪᱩᱴᱤ ᱠᱚ ᱵᱟᱭ ᱧᱩᱭᱟ, ᱛᱚ ᱛᱟᱦᱞᱮ ᱢᱤᱫᱴᱟᱝ ᱟᱭᱟᱜ ᱡᱟᱦᱟᱸ ᱢᱤᱫᱴᱟᱝ ᱮᱴᱠᱮᱴᱚᱬᱮ ᱥᱮ ᱥᱚᱢᱚᱥᱥᱟ ᱦᱩᱭᱩᱜ ᱠᱟᱱ ᱛᱟᱭᱟ᱾ ᱠᱚᱛᱮ ᱱᱚᱝᱠᱟ ᱟᱯᱥᱟᱣ ᱪᱤᱠᱟᱹ ᱵᱩᱡᱷᱟᱹᱣ ᱮᱱᱟ ᱡᱮ ᱱᱤᱛ ᱜᱮ ᱟᱬᱜᱚᱱᱟ ᱢᱮᱱᱛᱮ, ᱡᱟᱦᱟᱸ ᱫᱚ, ᱦᱮᱸ, ᱱᱚᱝᱠᱟᱱ ᱚᱵᱚᱥᱛᱷᱟ ᱛᱟᱞᱟᱛᱮ ᱥᱮᱫᱟᱭ ᱚᱠᱛᱚ ᱪᱤᱠᱟᱹ ᱯᱩᱨᱩᱞᱤᱭᱟᱹ, ᱥᱮᱫᱟᱭᱟᱜ ᱯᱩᱨᱩᱞᱤᱭᱟᱹ ᱥᱮᱴᱮᱨ ᱦᱩᱭᱮᱱᱟ᱾ ᱢᱩ ᱢᱚᱪᱟᱨᱮ ᱫᱟᱜ ᱠᱟᱛᱮᱫ, ᱞᱚᱞᱚ ᱫᱟᱜ ᱛᱮ ᱢᱚᱪᱟ ᱠᱚ ᱞᱚ ᱵᱟᱲᱟ ᱠᱟᱛᱮᱫ ᱪᱤᱠᱟᱹ ᱵᱟᱠᱢᱩᱱᱰᱤ ᱵᱟᱥ ᱛᱮᱞᱤᱧ ᱪᱚᱸᱜᱟᱭᱮᱱᱟ, ᱦᱮᱸᱥᱮ᱾ ᱵᱟᱠᱢᱩᱱᱰᱤ ᱥᱮᱴᱮᱨᱮᱱ ᱛᱮ ᱵᱟᱹᱥᱭᱟᱹᱢ ᱛᱤᱠᱤᱱ ᱜᱚᱫ ᱮᱱᱟ᱾ ᱱᱚᱛᱮ ᱫᱟᱠᱟ ᱨᱮᱸᱜᱮᱡ ᱦᱚᱸ ᱪᱤᱠᱟᱹ ᱵᱩᱡᱷᱟᱹᱣ ᱠᱟᱱᱟ᱾ ᱵᱟᱨ ᱜᱷᱮᱴ ᱛᱟᱵᱮᱱ ᱞᱤᱧ ᱞᱚᱦᱚᱫ ᱠᱮᱫᱟ ᱟᱨ ᱯᱟᱹᱜᱩᱨ ᱟᱛᱮ ᱟᱹᱞᱤᱧ ᱡᱚᱢ ᱴᱮᱱᱠᱚᱭ ᱧᱚᱜ ᱮᱱᱟ᱾ ᱥᱟᱶᱛᱮ ᱡᱟᱦᱟᱸ ᱫᱚ ᱵᱟᱱᱟ ᱦᱚᱲ ᱜᱮ ᱢᱤᱫᱴᱟᱝ ᱠᱟᱛᱮ ᱵᱟᱠᱥᱚ, ᱢᱮᱱᱫᱚ ᱮᱴᱟᱡᱤ ᱨᱮᱱᱟᱝ ᱛᱟᱹᱞᱤ ᱢᱮᱱᱟᱜ ᱛᱟᱹᱞᱤᱧᱟ᱾ ᱢᱟᱱᱮ ᱵᱟᱱᱟ ᱦᱚᱲᱟᱜ ᱜᱮ ᱡᱟᱦᱟᱸ ᱫᱚ ᱢᱤᱫᱴᱟᱝ ᱮᱴᱟᱡᱤ ᱨᱮᱱᱟᱜ ᱵᱮᱵᱚᱦᱟᱨ ᱛᱟᱦᱮᱸ ᱠᱟᱱᱟ, ᱮᱵᱚᱝ ᱚᱱᱟ ᱞᱮᱠᱟᱛᱮ ᱟᱹᱠᱤᱱ ᱡᱟᱦᱟᱸ ᱠᱤᱱ ᱚᱱᱟ ᱟᱹᱠᱤᱱᱟᱜ ᱥᱟᱯᱟᱵ ᱠᱚᱠᱤᱱ ᱪᱤᱠᱟᱹ ᱥᱟᱢᱵᱟᱣ ᱤᱫᱤ ᱠᱟᱫᱟ, ᱟᱨ ᱚᱱᱟ ᱞᱮᱠᱟᱛᱮ ᱚᱱᱟ ᱮᱴᱟᱡᱤ ᱠᱤᱱ ᱞᱮᱫᱟ ᱢᱮᱱᱟᱜ ᱛᱟᱹᱠᱤᱱᱟ ᱮᱵᱚᱝ ᱚᱱᱟ ᱠᱤᱱ ᱧᱮᱞᱮᱫ ᱛᱟᱹᱠᱤᱱᱟ᱾ ᱦᱮᱸᱥᱮ? ᱤᱱᱟᱹ ᱯᱚᱨᱮ ᱡᱟᱦᱟᱸ ᱫᱚ ᱦᱩᱭᱩᱜ ᱠᱟᱱᱟ ᱡᱮ ᱚᱸᱰᱮ ᱞᱮᱫᱟᱭ, ᱵᱳᱭᱛᱮ ᱯᱮᱨᱮᱡ ᱦᱟᱢᱟᱞ ᱧᱚᱜ ᱜᱮᱭᱟ᱾ ᱡᱟᱦᱟᱸ ᱫᱚ ᱵᱚᱞᱛᱮ ᱮᱴᱟᱜ ᱡᱟᱦᱟᱸ ᱫᱚ ᱪᱮᱫ ᱵᱳᱭ ᱠᱚᱦᱚᱸ ᱢᱮᱱᱟᱜ ᱟᱠᱟᱫ ᱛᱟᱹᱠᱤᱱᱟ, ᱟᱹᱠᱤᱱ ᱫᱚ ᱡᱟᱦᱟᱸ ᱫᱚ ᱥᱠᱩᱞ ᱠᱷᱚᱱ ᱥᱮ ᱢᱤᱫᱴᱟᱝ ᱢᱟᱪᱮᱫ ᱥᱟᱶᱛᱮ ᱡᱟᱦᱟᱸ ᱫᱚ ᱱᱚᱰᱮ ᱚᱱᱚᱞᱤᱭᱟᱹ ᱪᱤᱠᱟᱹᱜ ᱠᱟᱱᱟᱭ, ᱪᱟᱞᱟᱜ ᱠᱟᱱᱟᱭ, ᱦᱮᱸ ᱥᱮ, ᱡᱮᱦᱮᱛᱩ ᱢᱟᱥᱴᱟᱨ ᱥᱟᱶᱛᱮ ᱪᱟᱞᱟᱜ ᱠᱟᱱᱟᱭ ᱱᱚᱰᱮ, ᱮᱵᱚᱝ, ᱦᱮᱸ, ᱴᱮᱣᱮᱧ ᱟᱛᱮᱫ ᱜᱮ ᱛᱟᱲᱟᱢ ᱠᱟᱹᱡ ᱪᱟᱞᱟᱝ ᱪᱟᱞᱟᱣ ᱛᱟᱭᱚᱢ ᱵᱟᱥ ᱠᱚ ᱪᱤᱠᱟᱹ ᱨᱮᱱᱟᱜ ᱴᱮᱣᱮᱧ ᱢᱟ ᱴᱮᱣᱮᱧ ᱮᱱᱟ᱾ ᱦᱟᱭ ᱨᱮ ᱦᱟᱭ ᱢᱟ ᱟᱫᱚ ᱜᱚᱜ ᱪᱷᱟᱰᱟ ᱪᱤᱠᱟᱹᱭᱮᱱᱟ, ᱩᱯᱟᱹᱭ ᱵᱟᱹᱱᱩᱜᱼᱟ᱾ ᱦᱮᱸᱥᱮ, ᱡᱮ ᱡᱟᱦᱟᱸ ᱫᱚ ᱚᱸᱰᱮ ᱪᱤᱠᱟᱹᱭᱮᱱᱟ, ᱴᱮᱣᱮᱧᱟᱜ ᱡᱟᱦᱟᱸ ᱛᱮ ᱤᱭᱟᱹᱭᱮᱱ ᱛᱟᱭᱟ, ᱪᱷᱟᱲᱟᱣ ᱮᱱᱟ ᱢᱮᱱᱛᱮ, ᱪᱤᱠᱟᱹᱭᱟᱢ ᱟᱫᱚ ᱜᱚᱜ ᱠᱟᱛᱮ ᱜᱮ ᱛᱟᱲᱟᱢ ᱞᱤᱧ ᱫᱷᱩᱨᱟᱹᱣ ᱮᱱᱟ᱾ ᱟᱬᱜᱚ ᱨᱟᱠᱟᱵ ᱵᱩᱨᱩ ᱦᱚᱨ ᱟᱨ ᱵᱤᱨ ᱦᱚᱨ ᱛᱟᱞᱟᱛᱮ ᱟᱨ ᱡᱟᱨᱩᱞ ᱥᱤᱛᱩᱝ ᱵᱚᱦᱚᱜ ᱠᱚᱨᱮ ᱪᱤᱠᱟᱹ ᱫᱤᱯᱤᱞ ᱠᱟᱛᱮ ᱟᱭᱢᱟ ᱠᱚᱥᱴᱚ ᱛᱮ ᱵᱮᱲᱟ ᱞᱟᱰᱟᱜ ᱚᱠᱛᱚ ᱥᱩᱛᱟᱹᱱ ᱴᱟᱺᱰᱤ ᱛᱮᱞᱤᱧ ᱛᱤᱭᱳᱜ ᱠᱮᱫᱟ᱾ ᱡᱟᱦᱟᱸ ᱫᱚ ᱠᱤᱱᱛᱩ ᱚᱱᱚᱞᱤᱭᱟᱹ ᱱᱚᱰᱮ ᱞᱟᱹᱭᱮᱫ ᱠᱟᱱᱟᱭ ᱡᱮ ᱡᱟᱦᱟᱸ ᱫᱚ ᱟᱭᱟᱜ ᱢᱟᱱᱮ ᱥᱮᱸᱫᱽᱨᱟ ᱵᱟᱝ ᱨᱮᱦᱚᱸ ᱡᱟᱦᱟᱸ ᱫᱚ ᱟᱭᱟᱜ ᱚᱸᱰᱮ ᱥᱩᱛᱟᱹᱱ ᱴᱟᱺᱰᱤ ᱨᱮ ᱡᱟᱦᱟᱸ ᱞᱮᱠᱟ ᱟᱵᱚᱣᱟᱜ ᱥᱚᱢᱟᱡᱽ ᱟᱹᱨᱤ ᱞᱮᱠᱟᱛᱮ ᱡᱟᱦᱟᱸ ᱵᱤᱪᱟᱹᱨ ᱵᱮᱵᱚᱥᱛᱷᱟ ᱚᱱᱟ ᱧᱮᱞ ᱞᱟᱹᱜᱤᱫ ᱛᱮ ᱪᱟᱞᱟᱜ ᱠᱟᱱᱟᱭ, ᱮᱵᱚᱝ ᱚᱱᱟ ᱞᱮᱠᱟᱛᱮ ᱟᱭᱟᱜ ᱮᱴᱟᱪ ᱨᱮ ᱠᱷᱟᱛᱟ ᱠᱚᱞᱚᱢ ᱵᱟ ᱵᱳᱭ ᱠᱚ ᱢᱮᱱᱟᱜ ᱟᱠᱟᱫᱟ ᱢᱮᱱᱫᱚᱭ ᱞᱟᱹᱭᱮᱫ ᱠᱟᱱᱟ᱾ ᱟᱨ ᱡᱟᱦᱟᱸ ᱫᱚ ᱟᱹᱠᱤᱱ ᱠᱤᱱ ᱚᱸᱰᱮ ᱠᱤᱱ ᱥᱮᱴᱮᱨᱚᱜ ᱠᱟᱱᱟ ᱵᱚᱱ, ᱛᱤᱭᱳᱜ ᱠᱮᱫᱟ ᱠᱤᱱ ᱡᱟᱦᱟᱸ ᱫᱚ ᱥᱩᱛᱟᱹᱱ ᱴᱟᱺᱰᱤ ᱥᱮ ᱜᱤᱯᱤᱛᱤᱡ ᱴᱟᱺᱰᱤ ᱡᱟᱦᱟᱸ ᱠᱚ ᱞᱟᱹᱭᱮᱫ ᱠᱟᱱᱟ, ᱚᱱᱟ ᱞᱮᱠᱟᱛᱮ ᱚᱸᱰᱮ ᱛᱤᱭᱳᱜ ᱠᱮᱫᱟ ᱠᱤᱱ᱾ ᱛᱟᱨᱯᱚᱨᱮ ᱡᱟᱦᱟᱸ ᱠᱤᱱ ᱪᱮᱫ ᱠᱤᱱ ᱞᱟᱹᱭᱮᱫ ᱠᱟᱱᱟ ᱡᱮ ᱛᱤᱭᱳᱜ ᱠᱮᱫᱟ, ᱩᱱᱦᱚᱸ ᱥᱤᱛᱩᱝ ᱨᱮᱱᱟᱜ ᱡᱷᱟᱸᱡᱽ ᱟᱹᱰᱤ ᱫᱟᱯᱚᱴ, ᱦᱮᱸᱥᱮ? ᱥᱤᱠᱟᱹᱨᱤᱭᱟᱹ ᱫᱚᱞ ᱥᱮᱸᱫᱽᱨᱟ ᱢᱩᱪᱟᱹᱫ ᱡᱟᱣᱨᱟ ᱠᱟᱱᱟ ᱠᱚ ᱴᱟᱺᱰᱤ ᱛᱮ, ᱫᱟᱜ ᱛᱮᱛᱟᱝ ᱛᱮ ᱠᱟᱱᱴᱟ ᱨᱚᱦᱚᱲ ᱪᱟᱵᱟ ᱟᱠᱟᱱᱟ᱾ ᱟᱫᱚ ᱚᱸᱰᱮ ᱥᱤᱸᱫᱟᱹ ᱴᱟᱺᱰᱤ ᱨᱮ ᱪᱤᱠᱟᱹᱜ ᱠᱟᱱᱟ ᱠᱚ, ᱚᱱᱚᱞᱤᱭᱟᱹ ᱛᱟᱹᱠᱤᱱ ᱱᱚᱰᱮ ᱠᱤᱱ ᱫᱩᱲᱩᱵ ᱟᱠᱟᱱᱟ ᱟᱨ ᱠᱤᱱ ᱧᱮᱞᱮᱫ ᱠᱚᱣᱟ ᱡᱮ ᱟᱛᱷᱟᱢ ᱥᱤᱠᱟᱹᱨᱤᱭᱟᱹ ᱪᱤᱠᱟᱹᱜ ᱠᱟᱱᱟ ᱠᱚ, ᱡᱮ ᱵᱤᱨ ᱠᱷᱚᱱ ᱠᱚ ᱩᱰᱩᱝ ᱦᱤᱡᱩᱜ ᱠᱟᱱᱟ ᱟᱨ ᱚᱱᱟ ᱫᱟᱜ ᱛᱮᱛᱟᱝ ᱛᱮ ᱩᱱᱠᱩᱣᱟᱜ ᱡᱟᱦᱟᱸ ᱦᱚᱲᱢᱚ ᱨᱮᱱᱟᱜ ᱚᱵᱚᱥᱛᱷᱟ ᱥᱮ ᱟᱠᱚᱣᱟᱜ ᱞᱟᱸᱜᱟ, ᱚᱱᱟ ᱠᱤᱱ ᱧᱮᱞᱮᱫ ᱠᱚᱣᱟ, ᱦᱮᱸᱥᱮ᱾ ᱥᱩᱨ ᱨᱮ ᱢᱤᱫ ᱡᱟᱦᱟᱸ ᱫᱚ ᱪᱮᱫ ᱛᱟᱦᱮᱸ ᱠᱟᱱᱟ ᱡᱮ ᱥᱩᱨ ᱨᱮ ᱢᱤᱫ ᱰᱟᱹᱰᱤ ᱠᱩᱧ ᱠᱷᱚᱱ ᱧᱩ ᱫᱟᱜ ᱞᱤᱧ ᱟᱹᱜᱩ ᱠᱮᱫᱟ, ᱢᱚᱱᱮ ᱛᱤᱨᱯᱤᱛ ᱦᱟᱹᱵᱤᱡ ᱧᱩ ᱠᱟᱛᱮᱫ ᱫᱟᱨᱮ ᱩᱢᱩᱞ ᱨᱮᱞᱤᱧ ᱜᱚᱞᱴᱷᱟᱣ ᱮᱱᱟ᱾ ᱢᱤᱫ ᱜᱷᱟᱹᱲᱤᱡ ᱥᱩᱨ ᱥᱩᱯᱩᱨ ᱨᱮᱜᱮ ᱡᱮ ᱵᱩᱜᱤᱛᱮ ᱦᱟᱴ ᱞᱮᱠᱟ ᱥᱟᱱᱟᱢ ᱞᱮᱠᱟᱱᱟᱜ ᱫᱩᱨᱤᱵ ᱠᱚ ᱟᱹᱜᱩ ᱟᱠᱟᱫᱟ᱾ ᱵᱤᱥᱮᱥ ᱠᱟᱭᱛᱮ ᱫᱟᱠᱟ ᱩᱛᱩ ᱨᱮᱱᱟᱜ ᱥᱚᱨᱚᱧᱡᱚᱢ, ᱡᱮᱞᱮᱠᱟ ᱴᱩᱠᱩᱡ, ᱪᱮᱞᱟᱝ, ᱪᱟᱣᱞᱮ, ᱟᱱᱟᱡᱽᱯᱟᱹᱛᱤ, ᱡᱤᱞ ᱟᱨᱦᱚᱸ ᱮᱢᱟᱱ ᱠᱚ ᱪᱤᱠᱟᱹ ᱟᱹᱞᱤᱧ ᱦᱚᱸ ᱡᱤᱨᱟᱹᱣ ᱵᱟᱲᱟ ᱠᱟᱛᱮᱫ ᱢᱤᱫᱴᱟᱝ ᱴᱩᱢᱟᱹᱝ ᱥᱟᱶᱛᱮ ᱠᱷᱟᱴᱚ ᱟᱨ ᱫᱟᱹᱞ ᱦᱟᱛᱟᱣ ᱠᱟᱛᱮᱫ ᱥᱚᱲᱮ ᱛᱮᱭᱟᱨ ᱨᱮᱱᱟᱜ ᱞᱤᱧ ᱠᱮᱫᱟ, ᱦᱮᱸ, ᱨᱤᱠᱟᱹ ᱠᱮᱫᱟ, ᱢᱮᱱᱫᱚ ᱠᱷᱚᱫᱟ ᱠᱤᱱ᱾ ᱡᱮ ᱢᱮᱱᱠᱷᱟᱱ ᱤᱥᱤᱱ ᱛᱚᱨᱟ ᱨᱮᱜᱮ ᱴᱩᱢᱟᱹᱝ ᱵᱷᱚᱥᱠᱟᱣᱮᱱ ᱛᱟᱹᱞᱤᱧᱟ᱾ ᱠᱷᱟᱱ ᱪᱤᱠᱟᱹᱭᱮᱱᱟ, ᱥᱩᱨ ᱨᱮᱜᱮ ᱫᱩᱢᱠᱟᱹ ᱫᱤᱥᱚᱢ ᱨᱩᱥᱤᱠᱟ ᱵᱚᱭᱦᱟ ᱥᱟᱶ ᱞᱤᱧ ᱜᱟᱛᱮᱭᱮᱱᱟ᱾ ᱥᱮ ᱡᱚᱢ ᱵᱟᱲᱟ ᱛᱮᱜᱮ ᱵᱮᱲᱟᱭ ᱞᱟᱰᱟᱜ ᱜᱚᱫ ᱮᱱᱟ᱾ ᱦᱮᱸ ᱥᱮ, ᱡᱟᱦᱟᱸ ᱫᱚ ᱵᱚᱞᱛᱮ ᱚᱸᱰᱮᱱᱟᱜ ᱡᱟᱦᱟᱸ ᱯᱚᱨᱤᱥᱛᱷᱤᱛᱤ ᱢᱮᱱᱫᱚ ᱚᱸᱰᱮᱱᱟᱜ ᱡᱟᱦᱟᱸ ᱪᱤᱛᱟᱹᱨ ᱚᱸᱰᱮ ᱠᱤᱱᱛᱩ ᱚᱱᱚᱞᱤᱭᱟᱹ ᱪᱤᱠᱟᱹ ᱱᱚᱰᱮ ᱯᱩᱨᱟᱹ ᱞᱟᱹᱭᱮᱫ ᱠᱟᱱᱟ ᱡᱮ ᱚᱠᱟ ᱞᱮᱠᱟ ᱚᱸᱰᱮ ᱥᱩᱛᱟᱹᱱ ᱴᱟᱺᱰᱤ ᱨᱮ ᱪᱮᱫ ᱞᱮᱠᱟᱱ ᱦᱚᱲ ᱠᱚ ᱡᱟᱣᱨᱟᱜᱼᱟ, ᱪᱮᱫ ᱠᱚ ᱪᱤᱠᱟᱹᱜᱼᱟ, ᱥᱮ ᱱᱚᱰᱮᱱᱟᱜ ᱢᱤᱫᱴᱟᱝ ᱡᱟᱦᱟᱸ ᱫᱚ ᱴᱳᱴᱟᱞᱤ ᱢᱤᱫᱴᱟᱝ ᱪᱤᱛᱟᱹᱨ ᱡᱟᱦᱟᱸ ᱫᱚᱭ ᱞᱟᱹᱭ ᱥᱚᱫᱚᱨᱮᱫ ᱠᱟᱱᱟ, ᱦᱮᱸ ᱥᱮ᱾ ᱟᱨ ᱡᱟᱦᱟᱸ ᱫᱚ ᱟᱹᱠᱤᱱ ᱦᱚᱸᱠᱤᱱ ᱚᱸᱰᱮ ᱴᱩᱢᱟᱹᱝ ᱥᱮ ᱪᱟᱣᱞᱮ ᱫᱟᱹᱞ ᱠᱤᱱ ᱦᱟᱛᱟᱣ ᱠᱮᱫᱟ ᱮᱵᱚᱝ ᱥᱚᱲᱮ ᱞᱟᱹᱜᱤᱫ ᱛᱮ ᱡᱚᱢ ᱠᱤᱱ ᱫᱟᱠᱟ ᱠᱤᱱ ᱤᱥᱤᱱ ᱡᱚᱝ ᱠᱟᱱ ᱛᱟᱦᱮᱸ ᱠᱟᱱᱟ᱾ ᱟᱨ ᱚᱱᱟ ᱪᱤᱠᱟᱹᱭᱮᱱ ᱠᱟᱱᱟ ᱡᱮ ᱤᱥᱤᱱ ᱮᱱ ᱠᱷᱟᱱ ᱜᱮ ᱟᱫᱚ ᱚᱱᱟ ᱪᱤᱠᱟᱹ ᱵᱷᱚᱥᱠᱟᱣ ᱮᱱᱟ, ᱢᱮᱱᱫᱚ ᱚᱱᱟ ᱴᱩᱢᱟᱹᱝ ᱪᱤᱠᱟᱹ ᱨᱟᱹᱯᱩᱫ ᱮᱱ ᱛᱟᱠᱤᱱᱟ᱾ ᱛᱟᱨᱯᱚᱨᱮ ᱡᱟᱦᱟᱸ ᱫᱚ ᱱᱚᱰᱮ ᱫᱩᱢᱠᱟᱹ ᱫᱤᱥᱚᱢ ᱠᱷᱚᱱ ᱡᱟᱦᱟᱸᱭ ᱥᱟᱱᱛᱟᱲ ᱵᱚᱭᱦᱟ ᱠᱚ ᱦᱮᱡ ᱮᱱᱟ, ᱠᱤᱱᱛᱩ ᱩᱱᱠᱩ ᱥᱟᱶ ᱛᱮᱠᱤᱱ ᱢᱮᱥᱟᱭᱮᱱᱟ ᱮᱵᱚᱝ, ᱦᱮᱸ, ᱜᱟᱛᱮᱭᱮᱱᱟ ᱞᱟᱹᱭ ᱫᱟᱠᱤᱱ᱾ ᱡᱚᱢ ᱵᱟᱲᱟ ᱠᱟᱛᱮᱫ ᱩᱱᱠᱩ ᱴᱷᱮᱱ ᱜᱮ ᱩᱱᱠᱩᱣᱟᱜ ᱥᱟᱶ ᱨᱮᱠᱤᱱ ᱡᱚᱢ ᱵᱟᱲᱟ ᱠᱮᱫᱟ᱾ ᱟᱨ ᱩᱱ ᱛᱮᱜᱮ ᱡᱟᱦᱟᱸ ᱫᱚ ᱵᱮᱲᱟ ᱟᱬᱜᱚ ᱦᱤᱡᱩᱜ ᱠᱟᱱᱟ ᱥᱮ ᱰᱩᱵᱩᱡᱚᱜ ᱠᱟᱱᱟᱭ᱾ ᱦᱮᱸ, ᱛᱟᱯᱚᱨᱮ ᱡᱟᱦᱟᱸ ᱪᱤᱛᱟᱹᱨ ᱱᱚᱰᱮ ᱵᱚᱱ ᱧᱮᱞᱟ ᱡᱮ ᱛᱟᱯᱚᱨᱮ ᱪᱮᱫ ᱞᱟᱹᱭᱫᱟ ᱡᱮ ᱠᱷᱟᱱ ᱜᱮ ᱥᱮᱸᱫᱽᱨᱟ ᱪᱤᱠᱟᱹ ᱴᱟᱺᱰᱤ ᱥᱮᱫ ᱞᱤᱧ ᱢᱚᱦᱰᱟᱣ ᱮᱱᱟ᱾ ᱥᱟᱶᱛᱮᱱᱟᱜ ᱯᱚᱛᱚᱵ ᱟᱹᱠᱷᱨᱤᱧ ᱞᱟᱹᱜᱤᱫ ᱦᱟᱴ ᱠᱮᱫᱟ᱾ ᱢᱟᱱᱮ ᱡᱟᱦᱟᱸ ᱫᱚ ᱱᱚᱰᱮ ᱵᱚᱱ ᱧᱮᱞᱮᱫ ᱛᱟᱦᱮᱸ ᱠᱟᱱᱟ ᱡᱮ ᱮᱴᱟᱜ ᱡᱟᱹᱛᱤ ᱡᱟᱦᱟᱸ ᱫᱚ ᱟᱹᱠᱤᱱ ᱫᱚ ᱪᱤᱠᱟᱹ ᱠᱮᱫᱟ ᱠᱤᱱ ᱡᱮ ᱯᱚᱛᱚᱵ ᱠᱚᱠᱤᱱ ᱤᱫᱤ ᱠᱮᱫᱟ ᱟᱹᱠᱷᱨᱤᱧ ᱞᱟᱹᱜᱤᱫ ᱛᱮ, ᱦᱮᱸᱥᱮ᱾ ᱟᱹᱠᱤᱱ ᱫᱚ ᱢᱤᱫᱴᱟᱝ ᱢᱟᱥᱴᱟᱨ ᱥᱟᱶᱛᱮ ᱪᱟᱞᱟᱣ ᱠᱟᱱᱟᱭ ᱟᱨ ᱟᱡ ᱫᱚ ᱢᱤᱫᱴᱟᱝ ᱯᱟᱹᱴᱷᱩᱣᱟᱹ ᱞᱮᱠᱟᱛᱮ ᱡᱟᱦᱟᱸ ᱫᱚ ᱚᱱᱟ ᱠᱤᱱ ᱤᱫᱤ ᱠᱟᱫᱟ ᱟᱹᱠᱷᱨᱤᱧ ᱞᱟᱹᱜᱤᱫ ᱛᱮ᱾ ᱵᱮᱲᱟ ᱰᱩᱵᱩᱡ ᱥᱟᱶᱛᱮ ᱥᱟᱱᱟᱢ ᱞᱮᱠᱟᱱ ᱯᱚᱛᱚᱵ ᱟᱹᱠᱷᱨᱤᱧ ᱞᱟᱹᱜᱤᱫ ᱞᱤᱧ ᱦᱟᱴ ᱠᱮᱫᱟ᱾ ᱦᱮᱸ, ᱵᱮᱲᱟ ᱰᱩᱵᱩᱡ ᱥᱟᱶ ᱛᱮᱜᱮ ᱥᱟᱱᱟᱢ ᱞᱮᱠᱟᱱ ᱯᱚᱛᱚᱵ ᱟᱹᱠᱷᱨᱤᱧ ᱪᱟᱵᱟᱭᱮᱱ ᱛᱟᱹᱞᱤᱧᱟ᱾ ᱡᱟᱦᱟᱸ ᱫᱚ ᱩᱱᱠᱤᱱ ᱡᱟᱦᱟᱸ ᱛᱤᱱᱟᱹᱜ ᱯᱚᱛᱚᱵ ᱠᱤᱱ ᱤᱫᱤ ᱫᱟᱲᱮᱭᱟᱜ ᱛᱟᱦᱮᱸᱫ ᱮᱴᱟᱜ ᱡᱟᱹᱛᱮ ᱜᱚᱜ ᱠᱟᱛᱮ, ᱮᱵᱚᱝ ᱥᱟᱱᱟᱢ ᱯᱚᱛᱚᱵ ᱜᱮ ᱠᱤᱱᱛᱩ ᱩᱱ ᱫᱚ ᱟᱹᱠᱷᱨᱤᱧ ᱪᱟᱵᱟ ᱠᱮᱫᱟ ᱠᱤᱱ᱾ ᱛᱟᱯᱚᱨᱮ ᱪᱮᱫ ᱮ ᱞᱟᱹᱭᱫᱟ? ᱛᱚ ᱵᱟᱹᱭ ᱵᱟᱹᱭ ᱛᱮ ᱱᱚᱛᱮ ᱧᱤᱫᱟᱹ ᱦᱚᱸ ᱟᱬᱜᱚ ᱦᱮᱡ ᱮᱱᱟ᱾ ᱚᱱᱟ ᱜᱚᱴᱟ ᱥᱤᱛᱟᱹ ᱱᱟᱞᱟ ᱜᱟᱰᱟ ᱦᱟᱥᱟ ᱦᱟᱱᱟ ᱥᱟᱶ ᱱᱚᱣᱟ ᱥᱟᱶ ᱪᱤᱠᱟᱹ ᱫᱤᱥᱩᱣᱟᱹ ᱥᱮ ᱥᱤᱠᱟᱹᱨᱤᱭᱟᱹ ᱵᱚᱭᱦᱟ ᱛᱮᱠᱚ ᱛᱟᱞ ᱛᱟᱞᱟᱣ ᱪᱟᱵᱟ ᱟᱠᱟᱫᱟ᱾ ᱟᱭᱢᱟ ᱡᱟᱭᱜᱟ ᱠᱚᱨᱮ ᱞᱟᱸᱜᱟ ᱦᱚᱲᱢᱚ ᱥᱟᱰᱟᱝ ᱟᱛᱮ ᱠᱚ ᱡᱤᱨᱟᱹᱜ ᱠᱟᱱᱟ᱾ ᱚᱠᱚᱭ ᱠᱚᱫᱚ ᱠᱚ ᱡᱟᱹᱯᱤᱫ ᱮᱫᱟ ᱟᱨ ᱵᱟᱝᱠᱷᱟᱱ ᱮᱱᱮᱡ ᱥᱮᱨᱮᱧ ᱫᱷᱩᱨᱟᱹᱣ ᱢᱮᱱᱟᱜ ᱠᱚᱣᱟ᱾ ᱟᱹᱞᱤᱧ ᱦᱚᱸ ᱡᱤᱨᱟᱹᱣ ᱱᱟᱜ ᱥᱟᱛᱮ ᱪᱤᱠᱟᱹ ᱮᱴᱟᱜ ᱪᱷᱤᱨᱮ ᱵᱚᱦᱚᱜ ᱫᱚᱦᱚ ᱠᱟᱛᱮᱫ ᱪᱮᱫ ᱞᱟᱹᱭ, ᱢᱮᱱᱢᱮ, ᱮᱱᱮᱜᱮ ᱪᱮᱫ ᱪᱚᱞᱤᱧ ᱡᱟᱹᱯᱤᱫ ᱞᱮᱫ ᱛᱟᱦᱮᱸᱫ᱾ ᱦᱮᱸ, ᱟᱪᱠᱟ ᱜᱮ ᱡᱟᱹᱯᱤᱫ ᱟᱠᱟᱫ ᱟᱨ ᱡᱤᱨᱟᱹᱣ ᱟᱠᱟᱱ ᱦᱚᱲ ᱠᱚ ᱪᱩᱨᱢᱟᱨ ᱪᱤᱠᱟᱹ ᱦᱟᱹᱦᱩ ᱯᱟᱹᱦᱩ ᱠᱟᱛᱮᱫ ᱪᱤᱠᱟᱹ ᱧᱤᱨ ᱮᱦᱚᱵ ᱮᱱᱟ ᱠᱚ᱾ ᱮᱱᱠᱷᱟᱱ ᱟᱹᱞᱤᱧ ᱦᱚᱸ ᱢᱟᱥᱴᱟᱨ ᱢᱚᱥᱟᱭ ᱪᱮᱛᱟᱱ ᱛᱮ ᱢᱤᱫ ᱵᱟᱨ ᱦᱚᱲ ᱠᱚ ᱛᱟᱲᱟᱢ ᱯᱟᱨᱚᱢ ᱠᱟᱛᱮᱫ ᱠᱚ ᱫᱟᱹᱲ ᱧᱤᱨᱚᱜ ᱠᱟᱱᱟ᱾ ᱧᱮᱞᱛᱮ ᱟᱹᱞᱤᱧ ᱦᱚᱸᱞᱤᱧ ᱰᱮᱸᱜᱟ ᱞᱩᱜᱽᱲᱤ ᱥᱟᱢᱴᱟᱣ ᱠᱟᱛᱮᱫ ᱪᱤᱠᱟᱹ ᱩᱱᱠᱩ ᱜᱮᱞᱤᱧ ᱯᱤᱪᱷᱟᱹ ᱠᱮᱫ ᱠᱚᱣᱟ᱾ ᱡᱟᱦᱟᱸ ᱫᱚ ᱢᱤᱫᱴᱟᱝ ᱱᱚᱝᱠᱟᱱᱟᱜ ᱯᱚᱨᱤᱥᱛᱷᱤᱛᱤ ᱥᱮ ᱡᱟᱦᱟᱸ ᱵᱚᱛᱚᱨ ᱢᱤᱫᱴᱟᱝ, ᱡᱟᱦᱟᱸ ᱫᱚ ᱡᱤᱵᱽᱼᱡᱤᱭᱟᱹᱞᱤ ᱪᱤᱠᱟᱹ, ᱡᱟᱦᱟᱸ ᱠᱚᱨᱮ ᱱᱩᱠᱩ ᱥᱤᱠᱟᱹᱨᱤᱭᱟᱹ ᱵᱚᱭᱦᱟ ᱠᱚᱠᱚ ᱡᱤᱨᱟᱹᱜ ᱠᱟᱱ ᱛᱟᱦᱮᱸ ᱠᱟᱱᱟ, ᱩᱱ ᱚᱠᱛᱚ ᱡᱟᱦᱟᱸ ᱫᱚ ᱢᱤᱫᱴᱟᱝ ᱦᱚᱭᱛᱳ ᱱᱚᱝᱠᱟᱱ ᱥᱤᱠᱟᱹᱨ ᱡᱤᱭᱟᱹᱞᱤ ᱦᱤᱡᱩᱜ ᱠᱟᱱᱟ ᱮᱵᱚᱝ ᱡᱟᱦᱟᱸ ᱫᱚ ᱦᱟᱹᱛᱤ, ᱠᱩᱞ, ᱵᱟᱱᱟ, ᱛᱟᱹᱨᱩᱵ ᱟᱭᱢᱟ ᱢᱮᱱᱟᱜ ᱟᱠᱟᱫ ᱠᱚᱣᱟ᱾ ᱛᱚ ᱛᱟᱦᱚᱞᱮ ᱢᱤᱫᱴᱟᱝ ᱥᱟᱱᱟᱢ ᱠᱚᱜᱮ ᱪᱤᱠᱟᱹ ᱩᱱᱠᱩᱣᱟᱜ ᱵᱚᱛᱚᱨ ᱛᱮ ᱥᱮ ᱟᱠᱚᱣᱟᱜ ᱡᱤᱣᱤ ᱡᱟᱞᱟ ᱵᱟᱧᱪᱟᱣ ᱞᱟᱹᱜᱤᱫ ᱛᱮ ᱚᱸᱰᱮ ᱠᱷᱚᱱ ᱫᱟᱹᱲ ᱠᱚ ᱮᱛᱚᱦᱚᱵ ᱠᱮᱫᱟ᱾ ᱮᱵᱚᱝ ᱚᱸᱰᱮ ᱡᱟᱦᱟᱸ ᱚᱱᱚᱞᱤᱭᱟᱹ ᱞᱟᱹᱭᱮᱫ ᱠᱟᱱᱟᱭ ᱡᱮ ᱟᱭᱢᱟ ᱦᱚᱲ ᱜᱮ ᱟᱹᱞᱤᱧ ᱫᱚᱱ ᱯᱟᱨᱚᱢ ᱠᱟᱛᱮᱫ ᱥᱮ ᱢᱟᱥᱴᱟᱨ ᱢᱚᱥᱟᱭ ᱫᱚᱱ ᱯᱟᱨᱚᱢ ᱠᱟᱛᱮᱫ ᱠᱚ ᱪᱤᱠᱟᱹ ᱪᱟᱞᱟᱣ ᱠᱟᱱᱟ ᱥᱮ ᱯᱟᱨᱚᱢ ᱠᱟᱱᱟ᱾ ᱟᱫᱚ ᱟᱹᱞᱤᱧ ᱦᱚᱸ ᱩᱱᱠᱩ ᱜᱮᱞᱤᱧ ᱯᱤᱪᱷᱟᱹ ᱠᱮᱫ ᱠᱚᱣᱟ, ᱞᱟᱹᱭᱫᱟᱭ᱾ ᱟᱨ ᱡᱟᱦᱟᱸ ᱫᱚ ᱞᱟᱹᱭᱮᱫ ᱠᱟᱱᱟ ᱡᱮ ᱟᱨ ᱥᱟᱢᱟᱝ ᱨᱮᱱᱟᱜ ᱥᱤᱛᱟᱹ ᱱᱟᱞᱟ ᱜᱟᱰᱟ ᱦᱚᱸ ᱢᱤᱫ ᱫᱚᱱ ᱛᱮ ᱯᱟᱨᱚᱢ ᱦᱟᱱᱟ ᱥᱟᱶ ᱮᱱᱟᱞᱤᱧ, ᱦᱮᱸᱥᱮ᱾ ᱡᱟᱦᱟᱸ ᱫᱚ ᱦᱟᱱᱟ ᱥᱟ ᱪᱟᱞᱟᱣ ᱠᱟᱛᱮᱫ ᱩᱭᱦᱟᱹᱨ ᱦᱮᱡ ᱟᱹᱫᱤᱧᱟ, ᱵᱟᱝᱢᱟ ᱟᱹᱴᱩ ᱯᱟᱹᱴᱩ ᱨᱮ ᱵᱚᱦᱚᱜ ᱜᱟᱸᱰᱚ ᱮᱴᱟᱜ ᱡᱤᱣᱤ ᱫᱚᱞᱤᱧ ᱫᱟᱹᱲ ᱵᱟᱹᱜᱤ ᱦᱚᱴᱚ ᱟᱠᱟᱫᱟ, ᱦᱮᱸᱥᱮ᱾ ᱟᱫᱚ ᱢᱤᱫᱴᱟᱝ ᱡᱤᱣᱤ ᱥᱮ ᱵᱚᱛᱚᱨ ᱡᱟᱞᱟᱛᱮ ᱡᱟᱦᱟᱸ ᱫᱚᱠᱤᱱ ᱫᱟᱹᱲ ᱠᱮᱫᱟ, ᱠᱤᱱᱛᱩ ᱥᱤᱛᱟᱹ ᱱᱟᱞᱟ ᱜᱟᱰᱟ ᱦᱟᱱᱟ ᱫᱷᱟᱣ ᱯᱟᱨᱚᱢ ᱠᱟᱛᱮᱫ ᱡᱟᱦᱟᱸ ᱫᱚᱭ ᱞᱟᱹᱭᱮᱫ ᱠᱟᱱᱟ ᱡᱮ ᱛᱚᱵᱮ ᱟᱱᱟᱜ ᱫᱤᱥᱟᱹ ᱦᱤᱡᱩᱜ ᱠᱟᱱᱟ ᱡᱮ ᱚᱱᱟ ᱫᱚᱧ ᱵᱟᱹᱜᱤ ᱦᱚᱴᱚ ᱟᱫᱟ᱾ ᱠᱷᱟᱱ ᱡᱟᱦᱟᱸ ᱫᱚ ᱞᱟᱹᱭᱫᱟ, ᱟᱫᱚ ᱥᱩᱨ ᱥᱩᱯᱩᱨ ᱵᱚᱭᱦᱟ ᱞᱤᱧ ᱠᱩᱞᱤᱭᱮᱫ ᱠᱚᱣᱟ, ᱪᱮᱫ ᱵᱮᱯᱟᱨ ᱦᱚᱛᱮᱛᱮ ᱥᱟᱱᱟᱢ ᱠᱚ ᱪᱮᱫᱟᱜ ᱡᱷᱟᱲ ᱡᱷᱟᱲ ᱠᱚ ᱫᱟᱹᱲ ᱟᱹᱜᱩ ᱠᱮᱫᱟ? ᱩᱱᱨᱮ ᱵᱟᱲᱟᱭᱮᱱᱟ ᱵᱟᱝᱢᱟ ᱚᱱᱟ ᱦᱟᱴᱛᱚᱞᱟ ᱥᱮᱫ ᱨᱮ ᱪᱮᱛᱟ ᱠᱷᱮᱯᱟ ᱦᱟᱹᱛᱤ ᱩᱰᱩᱝ ᱟᱠᱟᱱᱟ᱾ ᱟᱫᱚ ᱠᱷᱮᱯᱟ ᱦᱟᱹᱛᱤ ᱫᱚ ᱵᱟᱝ, ᱡᱩᱫᱤ ᱵᱚᱱ ᱞᱟᱹᱭᱟ ᱠᱷᱮᱯᱟ ᱦᱟᱹᱛᱤ ᱫᱚ ᱵᱟᱝ, ᱡᱮᱦᱮᱛᱩ ᱩᱱᱟᱹᱜ ᱦᱚᱲᱟᱜ ᱡᱟᱦᱟᱸ ᱡᱟᱣᱨᱟ ᱥᱚᱢᱟᱵᱮᱥ ᱮᱵᱚᱝ ᱡᱟᱦᱟᱸᱭ ᱜᱮ ᱟᱹᱰᱤ ᱟᱭᱢᱟ ᱴᱟᱢᱟᱠ ᱛᱩᱢᱫᱟᱜ ᱛᱤᱨᱭᱳ ᱡᱟᱦᱟᱸ ᱫᱚ ᱮᱱᱮᱡ ᱥᱮᱨᱮᱧᱮᱫ ᱠᱟᱱᱟ ᱠᱚ, ᱚᱱᱟ ᱨᱮᱱᱟᱜ ᱛᱟᱞ ᱛᱟᱞᱟᱛᱮ ᱡᱟᱦᱟᱸ ᱫᱚ ᱩᱱᱤ ᱦᱟᱹᱛᱤ ᱢᱤᱫᱴᱟᱝ ᱚᱱᱠᱟ ᱵᱚᱛᱚᱨ ᱥᱮ ᱚᱱᱠᱟ ᱢᱤᱫᱴᱟᱝ ᱡᱟᱦᱟᱸᱭ ᱟᱹᱭᱠᱟᱹᱣ ᱠᱟᱫᱟ, ᱚᱱᱟ ᱞᱮᱠᱟᱛᱮ ᱩᱱᱤ ᱠᱤᱱᱛᱩ ᱚᱱᱟ ᱡᱟᱦᱟᱸ ᱥᱮᱫ ᱠᱚ ᱚᱱᱠᱟ ᱟᱣᱟᱡᱽ ᱫᱟᱠᱚ, ᱥᱟᱰᱮ ᱫᱟᱠᱚ, ᱠᱤᱱᱛᱩ ᱚᱱᱟ ᱚᱱᱛᱮ ᱩᱱᱤ ᱦᱮᱡ ᱟᱠᱟᱱᱟᱭ, ᱦᱮᱸᱥᱮ, ᱩᱰᱩᱝ ᱟᱠᱟᱱᱟᱭ ᱮᱵᱚᱝ ᱚᱱᱠᱟ ᱦᱚᱲᱮ ᱪᱤᱠᱟᱹᱭ ᱞᱟᱜᱟ ᱵᱟᱲᱟᱭᱮᱫ ᱠᱚᱣᱟ, ᱡᱟᱦᱟᱸ ᱫᱚ ᱟᱡ ᱚᱱᱟ ᱡᱟᱦᱟᱸ ᱥᱟᱰᱮ ᱥᱮ ᱟᱣᱟᱡᱽ ᱛᱟᱞᱟᱛᱮ ᱵᱚᱛᱚᱨᱚᱜ ᱠᱟᱱᱟ᱾ ᱛᱚ ᱱᱚᱝᱠᱟᱱᱟᱜ ᱢᱤᱫᱴᱟᱝ ᱵᱟᱠᱷᱟᱱ ᱡᱟᱦᱟᱸ ᱫᱚ ᱦᱟᱹᱛᱤ ᱠᱷᱮᱯᱟ ᱦᱟᱹᱛᱤ ᱞᱮᱠᱟ ᱦᱩᱭᱩᱜ ᱠᱟᱱᱟ, ᱠᱷᱮᱯᱟ ᱦᱟᱹᱛᱤ ᱞᱟᱹᱭ ᱠᱟᱫᱟᱭ᱾ ᱡᱟᱭᱦᱳᱠ, ᱥᱚᱠᱲᱟ ᱦᱟᱱᱟ ᱥᱟ ᱨᱮᱜᱮ ᱥᱟᱨᱟ ᱧᱤᱫᱟᱹ ᱜᱟᱣ ᱦᱩᱭᱮᱱᱟ, ᱟᱸᱜᱟ ᱦᱩᱭᱱᱟ, ᱡᱟᱦᱟᱸ ᱫᱚ ᱦᱮᱸ ᱥᱮ ᱜᱟᱣ ᱦᱩᱭᱱᱟ ᱚᱸᱰᱮ᱾ ᱛᱚ, ᱥᱩᱛᱟᱹᱱ ᱴᱟᱺᱰᱤ ᱠᱷᱚᱱ ᱠᱚ ᱢᱚᱦᱰᱟᱣ ᱮᱱᱟ᱾ ᱟᱹᱞᱤᱧ ᱦᱚᱸ ᱢᱩᱪᱟᱹᱫ ᱦᱟᱹᱵᱤᱡ ᱞᱤᱧ ᱛᱟᱦᱮᱸ ᱠᱟᱱᱟ ᱥᱤᱛᱟᱹ ᱱᱟᱞᱟ ᱥᱚᱠᱲᱟ ᱨᱮ᱾ ᱦᱮᱸ, ᱰᱟᱹᱵᱽᱨᱟᱹ ᱵᱟᱲᱟ ᱠᱟᱛᱮᱫ ᱢᱚᱦᱰᱟᱣ ᱮᱱᱟᱞᱤᱧ ᱵᱟᱜᱽᱢᱩᱱᱰᱤ ᱥᱮᱫ᱾ ᱨᱩᱣᱟᱹᱲ ᱥᱚᱢᱚᱭ ᱚᱱᱟ ᱪᱤᱠᱟᱹ ᱵᱩᱨᱩ ᱥᱚᱸᱜᱷᱟ ᱵᱤᱨ ᱛᱟᱱᱟᱲ ᱫᱟᱨᱮ ᱨᱮ ᱥᱤᱛᱟᱹᱣᱟᱜ ᱵᱚᱦᱚᱜ ᱩᱵ ᱞᱤᱧ ᱨᱟᱪᱟᱜ ᱛᱚᱨᱟ ᱞᱮᱫᱟ᱾ ᱨᱩᱣᱟᱹᱲ ᱦᱮᱡ ᱮᱱᱟᱞᱤᱧ ᱯᱩᱨᱩᱞᱤᱭᱟᱹ᱾ ᱡᱟᱦᱟᱸ ᱫᱚ ᱱᱚᱰᱮ ᱚᱱᱚᱞᱤᱭᱟᱹ ᱞᱟᱹᱭ ᱮᱫᱟ ᱡᱮ ᱟᱹᱠᱤᱱ ᱡᱟᱦᱟᱸ ᱜᱷᱚᱴᱚᱱᱟ ᱜᱷᱚᱴᱟᱣ ᱮᱱᱟ ᱮᱵᱚᱝ ᱚᱱᱟ ᱵᱚᱨᱱᱚᱱᱟ ᱯᱚᱨ ᱛᱟᱨᱯᱚᱨᱮ ᱡᱟᱦᱟᱸ ᱫᱚ ᱟᱹᱠᱤᱱ ᱫᱚᱠᱤᱱ ᱯᱩᱨᱩᱞᱤᱭᱟᱹ ᱛᱮᱠᱤᱱ ᱨᱩᱣᱟᱹᱲ ᱦᱤᱡᱩᱜ ᱠᱟᱱᱟ᱾ ᱯᱩᱨᱩᱞᱤᱭᱟᱹ ᱥᱴᱮᱥᱚᱱ ᱦᱮᱡ ᱠᱟᱛᱮ ᱡᱟᱦᱟᱸ ᱫᱚ ᱪᱮᱫ ᱞᱮᱫᱟᱭ ᱡᱮ ᱧᱮᱞ ᱦᱩᱭᱱᱟ, ᱦᱮᱸ, ᱯᱟᱜᱽᱞᱟ ᱦᱟᱹᱛᱤ ᱞᱮᱵᱮᱫ ᱡᱚᱠᱷᱚᱢ ᱦᱚᱪᱚ ᱟᱠᱟᱱᱟ ᱦᱩᱜᱽᱞᱤ ᱡᱮᱞᱟ ᱨᱤᱱᱤᱡ ᱢᱤᱫ ᱠᱷᱮᱨᱣᱟᱞ ᱦᱟᱲᱟᱢ᱾ ᱦᱮᱸ, ᱫᱟᱭᱟ ᱜᱮ᱾ ᱡᱟᱦᱟᱸ ᱫᱚ ᱠᱤᱱᱛᱩ ᱩᱱᱤ ᱡᱮ ᱦᱤᱞᱳᱜ ᱚᱱᱟ ᱧᱤᱫᱟᱹ ᱵᱮᱲᱟ ᱡᱟᱦᱟᱸ ᱢᱤᱫᱴᱟᱝ ᱵᱚᱛᱚᱨ ᱛᱮ ᱥᱟᱱᱟᱢ ᱠᱚᱠᱚ ᱫᱟᱹᱲᱟᱜ ᱠᱟᱱ ᱛᱟᱦᱮᱸ ᱠᱟᱱᱟ, ᱟᱨ ᱡᱟᱦᱟᱸ ᱜᱷᱚᱴᱚᱱᱟ ᱞᱟᱹᱭ ᱛᱮ ᱡᱮ ᱦᱟᱹᱛᱤ ᱮᱵᱚᱝ ᱚᱱᱠᱟ ᱜᱮ ᱢᱤᱫᱴᱟᱝ ᱡᱟᱦᱟᱸ ᱪᱤᱛᱟᱹᱨ ᱠᱤᱱᱛᱩ ᱦᱩᱜᱽᱞᱤ, ᱡᱟᱦᱟᱸ ᱫᱚ ᱯᱩᱨᱩᱞᱤᱭᱟᱹ ᱥᱴᱮᱥᱚᱱ ᱨᱮᱠᱤᱱ ᱧᱮᱞᱮ ᱠᱟᱱᱟ ᱡᱮ ᱵᱟᱝᱢᱟ ᱚᱱᱠᱟ ᱜᱮ ᱢᱤᱫᱴᱟᱝ ᱚᱱᱟ ᱩᱱᱤ ᱦᱟᱹᱛᱤ ᱡᱟᱦᱟᱸ ᱫᱚ ᱠᱤᱱᱛᱩ ᱩᱱᱤ ᱠᱷᱮᱨᱣᱟᱞ ᱦᱟᱲᱟᱢ ᱢᱤᱫᱴᱟᱝ ᱫᱟᱭᱟ ᱜᱮ ᱪᱤᱠᱟᱹ ᱟᱠᱟᱫᱮᱭᱟᱭ, ᱞᱮᱵᱮᱫ ᱟᱠᱟᱫᱮᱭᱟ ᱮᱵᱚᱝ ᱩᱱᱤ ᱫᱚ ᱚᱠᱟᱱᱤᱡ ᱠᱟᱱᱟᱭ ᱡᱮ ᱦᱩᱜᱽᱞᱤ ᱡᱮᱞᱟ ᱨᱤᱱᱤᱡ ᱠᱟᱱᱟᱭ, ᱦᱮᱸ ᱥᱮ᱾ ᱛᱚ ᱱᱚᱜᱼᱚᱭ ᱢᱤᱫᱴᱟᱝ ᱡᱟᱦᱟᱸ ᱡᱤᱣᱤ ᱨᱮᱱᱟᱜ ᱵᱚᱛᱚᱨ ᱮᱵᱚᱝ ᱡᱟᱦᱟᱸ ᱫᱚ ᱜᱚᱡ ᱫᱚ ᱵᱟᱭ ᱜᱚᱡ ᱟᱠᱟᱫᱮᱭᱟ, ᱠᱤᱱᱛᱩ ᱡᱟᱦᱟᱸ ᱫᱚ ᱡᱤᱣᱤ ᱫᱚ ᱵᱟᱧᱪᱟᱣ ᱢᱮᱱᱟᱜ ᱟᱠᱟᱫ ᱛᱟᱭ ᱜᱮᱭᱟ, ᱦᱮᱸ ᱥᱮ᱾ ᱥᱮᱸᱫᱽᱨᱟ ᱵᱟᱠᱷᱨᱟ ᱜᱮᱭ ᱧᱟᱢ ᱟᱠᱟᱣᱱᱟ, ᱦᱮᱸ, ᱠᱚᱥᱴᱚ ᱜᱮ ᱵᱮᱥᱤᱭᱮᱱᱟ, ᱡᱟᱦᱟᱸ ᱫᱚ ᱨᱟᱹᱥᱠᱟᱹ ᱨᱚᱢᱚᱡᱽ ᱛᱮ ᱡᱟᱦᱟᱸ ᱫᱚ ᱠᱚᱥᱴᱚ ᱵᱮᱥᱤᱭᱮᱱ ᱛᱮ ᱱᱚᱣᱟ ᱜᱮ ᱞᱟᱹᱭ ᱮᱫᱟᱭ᱾ ᱚᱠᱟ ᱟᱪᱠᱟᱭ ᱛᱮ ᱪᱟᱞᱟᱣ, ᱚᱱᱟ ᱫᱚ ᱵᱟᱝ ᱢᱮᱴᱟᱣ ᱞᱮᱱᱟ᱾ ᱵᱤᱨ ᱵᱩᱨᱩ ᱡᱤᱵᱽ ᱡᱤᱭᱟᱹᱞᱤ, ᱪᱮᱬᱮ ᱪᱤᱯᱨᱩᱫ ᱡᱮᱞᱮᱠᱟ ᱠᱚ ᱦᱟᱹᱯᱤᱫ ᱦᱤᱡᱩᱜ ᱠᱟᱱᱟ, ᱚᱱᱠᱟ ᱜᱮ ᱥᱩᱛᱟᱹᱱ ᱴᱟᱺᱰᱤ ᱨᱮ ᱞᱚᱢ ᱦᱚᱞ ᱨᱮᱱᱟᱜ ᱟᱠᱷᱲᱟ ᱵᱟᱹᱪᱷᱤ ᱦᱚᱸ ᱱᱤᱥᱩᱱᱚᱜ ᱠᱟᱱᱟ᱾ ᱦᱟᱹᱛᱤ ᱵᱚᱛᱚᱨ ᱛᱮ ᱥᱮᱸᱫᱽᱨᱟ ᱴᱟᱺᱰᱤ ᱨᱮ ᱫᱤᱥᱩᱣᱟᱹ ᱠᱚ ᱡᱮᱞᱮᱠᱟ ᱟᱸᱫᱽᱢᱩᱸᱫᱽ ᱠᱚ ᱫᱟᱹᱲ ᱧᱤᱨ ᱞᱮᱱᱟ, ᱚᱱᱠᱟ ᱜᱮ ᱯᱟᱞᱮᱱ ᱵᱟᱝᱢᱟ ᱵᱟᱝᱵᱚᱱ ᱵᱷᱤᱛ ᱫᱟᱲᱮᱭᱟᱜ ᱠᱟᱱᱟ᱾ ᱟᱵᱚ ᱫᱚ ᱚᱠᱟ ᱥᱮᱫ ᱵᱚᱱ ᱪᱟᱞᱟᱜᱼᱟ? ᱵᱟᱝ ᱛᱤᱨᱯᱤᱫ ᱞᱮᱱᱟ ᱢᱚᱱᱮ ᱫᱚ, ᱫᱚᱥᱟᱨ ᱫᱷᱟᱣ ᱨᱮ ᱦᱟᱯᱮ ᱛᱟᱺᱜᱤ ᱨᱤᱧ ᱛᱟᱦᱮᱱᱟ᱾ ᱟᱫᱚ ᱱᱚᱰᱮ ᱢᱤᱫᱴᱟᱝ ᱚᱱᱚᱞᱤᱭᱟᱹ ᱡᱟᱦᱟᱸ ᱫᱚᱭ ᱧᱮᱞᱮᱫ ᱠᱟᱱᱟ ᱡᱮ ᱚᱱᱟ ᱡᱟᱦᱟᱸ ᱯᱩᱨᱩᱞᱤᱭᱟᱹ ᱴᱮᱥᱚᱱ ᱠᱷᱚᱱ ᱡᱟᱦᱟᱸ ᱫᱚ ᱨᱩᱣᱟᱹᱲ ᱚᱠᱛᱚ ᱪᱤᱠᱟᱹᱭᱮᱫᱟᱭ, ᱧᱮᱞᱮᱫ ᱠᱟᱱᱟ ᱱᱚᱝᱠᱟ, ᱢᱮᱱᱫᱚ ᱩᱱᱤ ᱠᱷᱮᱨᱣᱟᱞ ᱦᱟᱲᱟᱢᱟᱜ ᱠᱟᱛᱷᱟ ᱩᱭᱦᱟᱹᱨ ᱠᱟᱛᱮ ᱞᱟᱹᱭᱫᱟ, ᱡᱟᱦᱟᱸ ᱫᱚ ᱟᱭᱟᱜ ᱢᱤᱫᱴᱟᱝ ᱨᱟᱹᱥᱠᱟᱹ ᱨᱚᱢᱚᱡᱽ ᱞᱟᱹᱜᱤᱫ ᱛᱮ ᱡᱟᱦᱟᱸ ᱫᱚ ᱢᱚᱱᱮᱭᱮᱫ ᱠᱟᱱ ᱛᱟᱦᱮᱸ ᱠᱟᱱᱟ ᱡᱮ ᱪᱟᱞᱟᱣ ᱞᱮᱱᱟ, ᱠᱤᱱᱛᱩ ᱚᱱᱟ ᱟᱥ ᱵᱟᱝ ᱯᱩᱨᱩᱱ ᱠᱟᱛᱮ ᱛᱟᱨ ᱵᱤᱯᱚᱨᱤᱛ ᱦᱩᱭᱱᱟ᱾ ᱢᱮᱱᱫᱚ ᱡᱩᱫᱤ ᱱᱚᱰᱮ ᱡᱟᱦᱟᱸ ᱢᱤᱫᱴᱟᱝ ᱟᱨᱚ ᱱᱚᱰᱮ ᱢᱤᱫᱴᱟᱝ ᱱᱚᱝᱠᱟᱱᱟᱜ ᱠᱟᱛᱷᱟ ᱥᱮ ᱡᱟᱦᱟᱸ ᱫᱚ ᱩᱭᱦᱟᱹᱨᱮᱫ ᱠᱟᱱᱟ ᱡᱮ ᱞᱟᱹᱭᱫᱟᱭ ᱱᱚᱝᱠᱟ ᱜᱮ, ᱡᱮᱦᱮᱛᱩ ᱟᱵᱚ ᱦᱚᱸ ᱠᱤᱱᱛᱩ ᱡᱟᱦᱟᱸ ᱫᱚ ᱵᱚᱛᱚᱨ ᱛᱮ ᱪᱤᱠᱟᱹᱜ ᱠᱟᱱᱟ, ᱟᱨ ᱚᱱᱠᱟ ᱜᱮ ᱟᱵᱚᱣᱟᱜ ᱡᱟᱦᱟᱸ ᱠᱟᱹᱢᱤ ᱠᱚᱦᱚᱸ ᱠᱤᱱᱛᱩ ᱟᱵᱚᱣᱟᱜ ᱫᱤᱱ ᱫᱤᱱ ᱛᱮ ᱪᱤᱠᱟᱹᱜ ᱠᱟᱱᱟ, ᱥᱩᱛᱟᱹᱱ ᱴᱟᱺᱰᱤ ᱨᱮ ᱡᱟᱦᱟᱸ ᱞᱮᱠᱟ ᱠᱟᱛᱷᱟ ᱥᱮ ᱚᱱᱠᱟᱱᱟᱜ ᱡᱟᱦᱟᱸ ᱵᱤᱪᱟᱹᱨ ᱟᱪᱟᱨ ᱨᱮᱱᱟᱜ ᱠᱟᱛᱷᱟ ᱠᱤᱱᱛᱩ ᱡᱟᱦᱟᱸ ᱪᱤᱠᱟᱹᱜ ᱠᱟᱱᱟ, ᱵᱟᱝ ᱦᱩᱭᱩᱜ ᱠᱟᱱᱟ ᱥᱮ ᱵᱟᱹᱭ ᱵᱟᱹᱭ ᱛᱮ ᱚᱱᱟ ᱠᱚᱫᱚ ᱪᱟᱵᱟ ᱦᱤᱡᱩᱜ ᱠᱟᱱᱟ, ᱦᱮᱸᱥᱮ᱾ ᱱᱚᱰᱮ ᱢᱤᱫᱴᱟᱝ ᱩᱱᱤᱭᱟᱜ ᱩᱭᱦᱟᱹᱨ ᱞᱮᱠᱟᱛᱮ ᱡᱟᱦᱟᱸ ᱫᱚ ᱱᱚᱰᱮ ᱠᱟᱛᱷᱟᱭ ᱞᱟᱹᱭᱮᱫ ᱠᱟᱱᱟ, ᱮᱵᱚᱝ ᱟᱨᱚ ᱪᱮᱫ ᱞᱮᱫᱟ, ᱢᱩᱪᱟᱹᱫ ᱨᱮ ᱞᱟᱹᱭᱫᱟ ᱡᱮ ᱵᱟᱝᱢᱟ ᱟᱨᱚ ᱫᱚᱥᱟᱨ ᱫᱷᱟᱣ ᱛᱟᱺᱜᱤ ᱛᱟᱲᱟᱜ ᱨᱮ ᱛᱟᱦᱮᱱᱟ᱾ ᱱᱤᱭᱟᱹ ᱫᱷᱟᱣ ᱠᱤᱱᱛᱩ ᱡᱟᱦᱟᱸ ᱫᱚ ᱨᱩᱣᱟᱹᱲ ᱦᱮᱡ ᱟᱠᱟᱱᱟᱭ, ᱦᱮᱸ ᱥᱮ᱾ ᱛᱚ ᱚᱱᱟ ᱞᱮᱠᱟᱛᱮ ᱫᱚᱥᱟᱨ ᱫᱷᱟᱣ ᱪᱮᱫ ᱮ ᱞᱟᱹᱭ ᱧᱟᱢᱮᱫ ᱠᱟᱱᱟ, ᱛᱟᱨᱯᱚᱨ ᱚᱸᱰᱮ ᱞᱟᱹᱭ ᱫᱟᱭ ᱡᱮ ᱟᱞᱮ ᱢᱮ, ᱵᱟ ᱡᱟᱭᱦᱳᱠ ᱱᱚᱰᱮ ᱠᱟᱹᱴᱤᱡ ᱵᱷᱩᱞ ᱢᱮᱱᱟᱜᱼᱟ ᱛᱚ, ᱡᱮ ᱦᱟᱲᱟᱢ ᱜᱮ ᱢᱮᱱ ᱠᱮᱫᱟ, "ᱵᱟᱵᱟ ᱠᱚ, ᱤᱧ ᱫᱚ ᱪᱮᱫ ᱦᱚᱸ ᱵᱟᱹᱧ ᱵᱟᱰᱟᱭᱟ, ᱤᱧ ᱫᱚ ᱦᱚᱯᱚᱱ ᱮᱨᱟ ᱡᱟᱶᱟᱭ ᱜᱚᱢᱠᱮ ᱚᱲᱟᱜ ᱛᱮ ᱦᱤᱨᱤᱧ ᱦᱮᱡ ᱟᱠᱟᱱᱟ", ᱦᱮᱸ ᱥᱮ᱾ ᱱᱚᱰᱮ ᱪᱮᱫ ᱤᱧ ᱞᱟᱹᱭ ᱠᱮᱫᱟ ᱠᱟᱹᱴᱤᱡ, ᱛᱟᱺᱜᱤ ᱨᱮᱭ ᱛᱟᱦᱮᱸᱭᱮᱱᱟ᱾ ᱛᱟᱨᱯᱚᱨ ᱡᱟᱦᱟᱸᱭ ᱞᱟᱹᱭ ᱫᱟᱭ ᱡᱮ ᱟᱞᱮ ᱢᱮ, ᱡᱮ ᱟᱡ ᱫᱚ ᱦᱚᱯᱚᱱ ᱮᱨᱟ ᱦᱤᱨᱤ ᱢᱮ ᱦᱮᱡ ᱟᱠᱟᱱᱟ ᱢᱮᱱᱛᱮ, ᱱᱚᱝᱠᱟ ᱡᱟᱦᱟᱸ ᱱᱚᱰᱮ ᱞᱟᱹᱭ ᱫᱟᱭ, "ᱵᱟᱵᱟ ᱠᱚ, ᱤᱧ ᱫᱚ ᱪᱮᱫ ᱦᱚᱸ ᱵᱟᱹᱧ ᱵᱟᱰᱟᱭᱟ ᱡᱮ ᱤᱧ ᱫᱚ ᱦᱚᱯᱚᱱ ᱮᱨᱟ ᱡᱟᱶᱟᱭ ᱜᱚᱢᱠᱮ ᱚᱲᱟᱜ ᱛᱮ ᱦᱤᱨᱤᱧ ᱦᱮᱡ ᱟᱠᱟᱱᱟ᱾ ᱦᱚᱯᱚᱱ ᱮᱨᱟᱧ ᱫᱚ ᱯᱟᱨᱠᱚᱢ ᱮ ᱵᱤᱞ ᱟᱹᱫᱤᱧᱟ, ᱚᱱᱟ ᱯᱟᱨᱠᱚᱢ ᱨᱮᱧ ᱫᱩᱲᱩᱵ ᱮᱱᱟ᱾ ᱦᱚᱯᱚᱱ ᱮᱨᱟ ᱫᱚ ᱚᱲᱟᱜ ᱠᱷᱚᱱ ᱢᱤᱫ ᱞᱚᱴᱟ ᱫᱟᱜ ᱮ ᱩᱰᱩᱠ ᱠᱮᱫᱟ᱾ ᱤᱧ ᱫᱚ ᱥᱟᱢᱟᱝ ᱨᱮ ᱫᱚᱦᱚ ᱠᱟᱛᱮ ᱜᱚᱴ ᱟᱫᱮᱭᱟᱹᱧ᱾" ᱟᱨ ᱱᱚᱣᱟ ᱫᱚ ᱵᱚᱞᱛᱮ ᱡᱟᱦᱟᱸ ᱫᱚ ᱠᱟᱹᱦᱱᱤ ᱫᱚ ᱚᱸᱰᱮ ᱜᱮ ᱠᱤᱱᱛᱩ ᱢᱩᱪᱟᱹᱫ ᱮᱱᱟ᱾ ᱟᱨ ᱱᱚᱣᱟ ᱫᱚ ᱠᱤᱱᱛᱩ ᱚᱱᱟ ᱠᱟᱹᱦᱱᱤ ᱨᱮᱱᱟᱜ ᱫᱚ ᱠᱟᱛᱷᱟ ᱫᱚ ᱢᱚᱱᱮ ᱦᱚᱭ ᱵᱟᱝ ᱠᱟᱱᱟ᱾ ᱚᱱᱟ ᱫᱚ ᱞᱚᱴᱟ ᱫᱟᱜ ᱨᱮᱱᱟᱜ ᱡᱟᱦᱟᱸ ᱠᱟᱹᱦᱱᱤ ᱠᱟᱱᱟ, ᱚᱱᱟ ᱨᱮᱱᱟᱜ ᱜᱮ ᱡᱟᱦᱟᱸ ᱚᱸᱰᱮ ᱫᱚ ᱛᱩᱞᱟᱹᱣ ᱦᱩᱭ ᱠᱟᱱᱟ, ᱦᱮᱸ ᱥᱮ᱾ ᱡᱟᱭᱦᱳᱠ, ᱱᱚᱣᱟ ᱫᱚ ᱵᱚᱞᱛᱮ ᱟᱞᱟᱫᱟ ᱯᱮᱡᱽ ᱠᱟᱱᱟ᱾ ᱛᱚ ᱚᱱᱟ ᱨᱮᱱᱟᱜ, ᱦᱮᱸ, ᱡᱮᱦᱮᱛᱩ ᱱᱚᱰᱮ ᱫᱚ 295 ᱱᱚᱰᱮ ᱜᱮ ᱥᱮᱥ ᱮᱱᱟ ᱮᱵᱚᱝ ᱱᱚᱰᱮ 250 ᱯᱮᱡᱽ ᱠᱟᱱᱟ᱾ ᱛᱚ ᱡᱟᱭᱦᱳᱠ, ᱱᱚᱣᱟ ᱫᱚ ᱱᱚᱰᱮ ᱜᱮ ᱫᱚᱥᱟᱨ ᱫᱷᱟᱣ ᱪᱟᱞᱟᱜ ᱞᱟᱹᱜᱤᱫ ᱮ ᱡᱟᱦᱟᱸ ᱫᱚ ᱚᱱᱚᱞᱤᱭᱟᱹ ᱱᱚᱰᱮ ᱞᱟᱹᱭ ᱮᱫᱟ᱾ ᱱᱚᱣᱟ ᱡᱟᱦᱟᱸ ᱚᱱᱚᱞᱤᱭᱟᱹ ᱡᱟᱦᱟᱸ ᱠᱟᱹᱦᱱᱤ ᱠᱟᱱᱟ ᱟᱡᱚᱫᱤᱭᱟᱹ ᱥᱮᱸᱫᱽᱨᱟ, ᱡᱟᱦᱟᱸ ᱫᱚ ᱢᱤᱫᱴᱟᱝ ᱚᱱᱚᱞᱤᱭᱟᱹᱣᱟᱜ ᱟᱭᱟᱜ ᱪᱟᱞᱟᱣ ᱨᱮᱱᱟᱜ, ᱟᱡᱚᱫᱤᱭᱟᱹ ᱵᱩᱨᱩ ᱥᱮᱸᱫᱽᱨᱟ ᱪᱟᱞᱟᱣ ᱨᱮᱱᱟᱜ ᱡᱟᱦᱟᱸ ᱢᱤᱫᱴᱟᱝ ᱚᱵᱷᱤᱜᱽᱜᱚᱛᱟ ᱠᱟᱱᱟ, ᱥᱮ ᱚᱱᱟᱜᱮ ᱠᱤᱱᱛᱩ ᱱᱚᱣᱟ ᱠᱟᱹᱦᱱᱤ ᱛᱟᱞᱟᱛᱮ ᱥᱮ ᱟᱡ ᱮ ᱥᱚᱫᱚᱨ ᱟᱠᱟᱫᱟ᱾ ᱮᱵᱚᱝ ᱡᱟᱦᱟᱸ ᱫᱚ ᱱᱤᱛᱚᱜ ᱦᱚᱸ ᱟᱛᱷᱟᱢ ᱡᱟᱦᱟᱸ ᱴᱚᱴᱷᱟ ᱠᱷᱚᱱ ᱥᱟᱱᱛᱟᱲ ᱵᱚᱭᱦᱟ ᱠᱚ ᱥᱮᱸᱫᱽᱨᱟ ᱠᱚ ᱪᱟᱞᱟᱜ ᱠᱟᱱ ᱜᱮᱭᱟ, ᱟᱡᱚᱫᱤᱭᱟᱹ ᱥᱮᱸᱫᱽᱨᱟ ᱵᱟᱹᱭᱥᱟᱹᱠᱷ ᱵᱚᱸᱜᱟ᱾ ᱱᱚᱣᱟ ᱞᱮᱠᱟᱛᱮ ᱢᱤᱫᱴᱟᱝ ᱟᱵᱚᱣᱟᱜ ᱥᱮᱨᱣᱟ ᱥᱮ ᱨᱤᱛᱤ ᱨᱮᱣᱟᱡᱽ ᱞᱮᱠᱟ ᱢᱩᱫᱽᱨᱮ ᱯᱟᱲᱟᱜ ᱠᱟᱱᱟ, ᱥᱟᱥᱛᱨᱚ ᱥᱮ ᱥᱮᱨᱣᱟ ᱠᱟᱛᱷᱟ ᱞᱮᱠᱟᱛᱮ᱾ ᱚᱱᱟ ᱞᱮᱠᱟᱛᱮ ᱱᱚᱰᱮ ᱚᱱᱚᱞᱤᱭᱟᱹ ᱱᱚᱣᱟ ᱟᱡᱚᱫᱤᱭᱟᱹ ᱥᱮᱸᱫᱽᱨᱟ ᱨᱮᱱᱟᱜ ᱢᱤᱫᱴᱟᱝ ᱡᱟᱦᱟᱸ ᱫᱚ ᱵᱤᱥᱚᱭ ᱵᱚᱥᱛᱩ ᱮᱵᱚᱝ ᱡᱟᱦᱟᱸ ᱫᱚ ᱟᱭᱟᱜ ᱞᱮᱠᱟᱛᱮ ᱢᱤᱫᱴᱟᱝ ᱟᱹᱱᱟᱹᱭᱠᱟᱹᱣ ᱥᱮ ᱡᱟᱦᱟᱸ ᱫᱚ ᱟᱡ ᱮ ᱚᱵᱷᱤᱜᱽᱜᱚᱛᱟ ᱦᱩᱭ ᱠᱟᱱ ᱛᱟᱭᱟ, ᱚᱱᱟ ᱠᱟᱛᱷᱟ ᱜᱮ ᱱᱚᱰᱮᱭ ᱥᱚᱫᱚᱨ ᱟᱠᱟᱫᱟ᱾ ᱠᱤᱱᱛᱩ ᱚᱱᱟ ᱪᱷᱟᱰᱟ ᱡᱟᱦᱟᱸ ᱫᱚ ᱟᱵᱚ ᱵᱚᱱ ᱵᱟᱰᱟᱭᱟ ᱛᱚ ᱟᱹᱰᱤ ᱟᱭᱢᱟ ᱠᱟᱛᱷᱟ ᱥᱮ ᱟᱹᱰᱤ ᱜᱷᱚᱴᱚᱱᱟ ᱠᱚ ᱠᱤᱱᱛᱩ ᱚᱱᱟ ᱫᱚ ᱠᱤᱱᱛᱩ ᱚᱱᱚᱞᱤᱭᱟᱹ ᱟᱡ ᱡᱚᱛᱚ ᱠᱤᱱᱛᱩ ᱵᱟᱭ ᱚᱞ ᱨᱟᱠᱟᱵ ᱟᱠᱟᱫᱟ᱾ ᱮᱨᱯᱚᱨ ᱡᱩᱫᱤ ᱱᱚᱰᱮ ᱠᱷᱚᱱᱟᱜ ᱡᱟᱦᱟᱸ ᱠᱩᱠᱞᱤ ᱛᱮᱱᱟᱜ ᱪᱮᱫ ᱠᱟᱱᱟ ᱡᱮ ᱱᱚᱰᱮ ᱫᱚ ᱠᱤᱱᱛᱩ ᱡᱟᱥᱴ ᱢᱤᱫᱴᱟᱝ ᱪᱮᱫ ᱵᱚᱱ ᱧᱟᱢ ᱮᱫᱟ, ᱛᱚᱛᱛᱷᱚ ᱞᱮᱠᱟᱛᱮ, ᱥᱮ ᱡᱟᱦᱟᱸ ᱫᱚ ᱦᱩᱭᱩᱜ ᱠᱟᱱᱟ ᱟᱡᱚᱫᱤᱭᱟᱹ ᱵᱩᱨᱩ ᱵᱟᱠᱷᱨᱟᱛᱮ ᱛᱤᱥ ᱦᱩᱭᱩᱜᱼᱟ, ᱟᱨ ᱪᱮᱫ ᱞᱮᱠᱟ ᱪᱟᱞᱟᱜ ᱟᱠᱚ, ᱦᱤᱡᱩᱜ ᱟᱠᱚ, ᱪᱮᱫ ᱠᱚ ᱦᱩᱭᱩᱜᱼᱟ ᱵᱟᱝ ᱦᱩᱭᱩᱜᱼᱟ᱾ ᱛᱚ ᱱᱚᱣᱟ ᱢᱤᱫᱴᱟᱝ ᱡᱟᱦᱟᱸ ᱫᱚ ᱢᱤᱫᱴᱟᱝ ᱚᱵᱷᱤᱜᱽᱜᱚᱛᱟ ᱞᱮᱠᱟᱛᱮ ᱱᱚᱣᱟ ᱠᱟᱹᱦᱱᱤ ᱫᱚ ᱠᱤᱱᱛᱩ ᱢᱚᱱᱰᱚᱞ ᱥᱚᱨᱮᱱ ᱜᱚᱢᱠᱮ ᱚᱞ ᱟᱠᱟᱫᱟᱭ᱾ ᱛᱚ ᱱᱚᱰᱮ ᱠᱷᱚᱱᱟᱜ ᱠᱩᱠᱞᱤ ᱫᱚ ᱡᱟᱦᱟᱸ ᱠᱚᱫᱚ ᱚᱱᱟ ᱦᱩᱭᱩᱜ ᱠᱟᱱᱟ ᱡᱮ ᱱᱚᱝᱠᱟ ᱦᱩᱭᱩᱜᱼᱟ, ᱡᱟᱦᱟᱸ ᱠᱚᱫᱚ ᱱᱚᱣᱟ ᱠᱟᱹᱦᱱᱤ ᱚᱠᱚᱭᱟᱜ ᱚᱞ ᱠᱟᱱᱟ, ᱪᱮᱫ ᱤᱫᱤ ᱠᱟᱛᱮ ᱚᱞ ᱟᱠᱟᱫᱟ, ᱦᱮᱸ, ᱚᱠᱟᱨᱮ ᱱᱚᱣᱟ ᱟᱡᱚᱫᱤᱭᱟᱹ ᱥᱮᱸᱫᱽᱨᱟ, ᱚᱠᱟᱨᱮ ᱵᱩᱨᱩ ᱴᱚᱴᱷᱟ, ᱛᱤᱥ ᱦᱩᱭᱩᱜᱼᱟ, ᱦᱮᱸ, ᱱᱚᱣᱟ ᱠᱚᱜᱮ ᱤᱫᱤ ᱠᱟᱛᱮ ᱱᱚᱣᱟ ᱠᱩᱠᱞᱤ ᱫᱚ ᱡᱟᱹᱥᱛᱤ ᱠᱟᱭᱛᱮ ᱱᱚᱰᱮ ᱠᱷᱚᱱ ᱫᱚ ᱵᱟᱝ ᱦᱤᱡᱩᱜᱼᱟ᱾ ᱮᱨᱯᱚᱨ ᱡᱟᱦᱟᱸ ᱢᱤᱫᱴᱟᱝ ᱞᱟᱹᱭ ᱛᱮᱱᱟᱜ ᱠᱟᱛᱷᱟ ᱫᱚ ᱠᱟᱱᱟ, ᱡᱟᱦᱟᱸ ᱠᱳᱨᱥ ᱢᱮᱱᱫᱚ ᱟᱞᱮ ᱥᱟᱱᱛᱟᱲᱤ ᱱᱮᱴ ᱥᱮᱴ ᱮᱰᱩ ᱯᱟᱦᱴᱟ ᱠᱷᱚᱱᱟᱜ ᱡᱟᱦᱟᱸ ᱠᱳᱨᱥ ᱢᱤᱫᱴᱟᱝ ᱦᱩᱭ ᱠᱟᱱᱟ ᱡᱮ ᱱᱮᱴ ᱥᱮᱴ ᱵᱤᱱᱤᱰ ᱵᱟᱠᱷᱨᱟ ᱛᱮ, ᱟᱨ ᱵᱟᱝᱠᱷᱟᱱ ᱡᱟᱦᱟᱸ ᱫᱚ ᱞᱟᱹᱭ ᱦᱩᱭᱩᱜ ᱠᱟᱱᱟ ᱡᱮ ᱵᱤᱮ, ᱜᱨᱮᱡᱩᱭᱮᱥᱚᱱ ᱟᱨ ᱮᱢᱮ, ᱯᱤᱡᱤ ᱞᱮᱵᱮᱞ ᱡᱟᱦᱟᱸ ᱯᱟᱹᱴᱷᱩᱣᱟᱹ ᱠᱚ ᱪᱤᱠᱟᱹ ᱚᱱᱞᱟᱭᱤᱱ ᱛᱟᱞᱟ ᱛᱮᱜᱮ ᱡᱟᱦᱟᱸ ᱫᱚ ᱱᱚᱝᱠᱟ ᱡᱟᱦᱟᱸ ᱠᱞᱟᱥ ᱛᱟᱞᱟᱛᱮ ᱠᱤᱱᱛᱩ ᱜᱟᱭᱤᱰ ᱮᱢᱟ ᱠᱚ ᱦᱩᱭᱩᱜᱼᱟ᱾ ᱱᱚᱣᱟ ᱡᱩᱫᱤ ᱮᱴᱟᱜ ᱠᱟᱹᱦᱱᱤ ᱦᱩᱭ ᱠᱚᱜᱼᱟ, ᱦᱚᱭᱛᱳ ᱡᱟᱦᱟᱱᱟᱜ ᱠᱟᱹᱦᱱᱤ ᱜᱮ ᱡᱩᱫᱤ ᱵᱚᱱ ᱞᱟᱹᱭᱟ, ᱡᱟᱦᱟᱸ ᱠᱚ ᱥᱤᱞᱮᱵᱟᱥ ᱨᱮ ᱢᱮᱱᱟᱜ ᱟᱠᱟᱫᱟ ᱥᱮ ᱚᱱᱚᱬᱦᱮ ᱵᱚᱱ ᱞᱟᱹᱭᱟ, ᱛᱚ ᱚᱱᱟ ᱚᱱᱚᱬᱦᱮ ᱯᱟᱲᱦᱟᱣ, ᱦᱮᱸ, ᱯᱟᱲᱦᱟᱣ ᱯᱚᱨᱮ ᱚᱱᱟ ᱚᱱᱚᱬᱦᱮ ᱯᱟᱲᱦᱟᱜ ᱦᱩᱭᱩᱜᱼᱟ᱾ ᱱᱚᱰᱮ ᱫᱚ ᱚᱱᱚᱬᱦᱤᱭᱟᱹ ᱚᱱᱚᱬᱦᱮ ᱠᱟᱹᱦᱱᱤ ᱠᱟᱱᱟ, ᱛᱚ ᱱᱚᱰᱮ ᱢᱤᱫᱴᱟᱝ ᱠᱟᱹᱦᱱᱤ ᱯᱟᱲᱦᱟᱣ ᱠᱮᱫᱟ ᱵᱚᱱ᱾ ᱮᱨᱯᱚᱨ ᱡᱟᱦᱟᱸ ᱫᱚ ᱱᱚᱰᱮ ᱠᱷᱚᱱᱟᱜ ᱡᱟᱦᱟᱸ ᱞᱮᱠᱟᱱᱟᱜ ᱠᱩᱠᱞᱤ ᱦᱤᱡᱩᱜᱼᱟ ᱮᱵᱚᱝ ᱚᱱᱟ ᱮᱱᱟᱞᱤᱥᱤᱥ ᱮᱵᱚᱝ ᱚᱱᱟ ᱞᱮᱠᱟᱛᱮ ᱚᱱᱟ ᱠᱩᱠᱞᱤ ᱠᱚ ᱚᱞ ᱦᱚᱪᱚ ᱮᱵᱚᱝ ᱱᱳᱴᱥ ᱞᱮᱠᱟᱛᱮ, ᱟᱨ ᱡᱟᱦᱟᱸ ᱫᱚ ᱦᱩᱭᱩᱜ ᱠᱟᱱᱟ ᱡᱮ ᱪᱮᱫ ᱞᱮᱠᱟ ᱵᱷᱟᱵᱽᱛᱮ ᱠᱩᱠᱞᱤ ᱠᱚ ᱦᱮᱡ ᱫᱟᱲᱮᱭᱟᱜᱼᱟ, ᱦᱮᱸ, ᱛᱚ ᱚᱱᱟ ᱚᱱᱚᱬᱦᱮ ᱠᱷᱚᱱ ᱦᱩᱭᱩᱜ ᱥᱮ ᱠᱟᱹᱦᱱᱤ ᱠᱷᱚᱱᱟᱜ, ᱜᱟᱢᱟᱢ ᱠᱷᱚᱱᱟᱜ, ᱛᱚ ᱚᱱᱟ ᱨᱤᱞᱮᱴᱮᱰ ᱡᱟᱦᱟᱸ ᱫᱚ ᱱᱳᱴᱥ ᱦᱩᱭᱩᱜ ᱥᱮ ᱮᱢᱥᱤᱠᱤᱭᱩ ᱦᱩᱭᱩᱜ, ᱦᱮᱸ, ᱛᱚ ᱟᱯᱮ ᱜᱟᱭᱤᱰ ᱯᱮ ᱦᱩᱭᱩᱜᱼᱟ᱾ ᱛᱚ ᱱᱚᱣᱟ ᱜᱮ ᱛᱟᱦᱮᱸ ᱠᱟᱱᱟ ᱛᱤᱱᱟᱹᱜ ᱞᱟᱭᱤᱵᱷ ᱠᱞᱟᱥ ᱮᱵᱚᱝ ᱡᱟᱦᱟᱸ ᱫᱚ ᱠᱳᱨᱥ ᱵᱟᱠᱷᱨᱟ ᱛᱮ ᱡᱟᱦᱟᱸ ᱫᱚᱧ ᱞᱟᱹᱭᱮᱫ ᱠᱟᱱᱟ, ᱱᱮᱴ ᱥᱮᱴ ᱡᱟᱦᱟᱸ ᱫᱚ ᱥᱤᱞᱮᱵᱟᱥ ᱧᱮᱞ ᱛᱟᱵᱚᱱ ᱯᱮ ᱡᱮ ᱟᱹᱰᱤ ᱢᱟᱨᱟᱝ ᱜᱮᱭᱟ, ᱛᱚ ᱚᱱᱟ ᱞᱮᱠᱟᱛᱮ 6 ᱢᱟᱥ ᱨᱮᱱᱟᱜ ᱠᱳᱨᱥ ᱞᱮᱠᱷᱟᱱ ᱫᱚ ᱦᱩᱰᱤᱧᱚᱜᱼᱟ, ᱠᱤᱱᱛᱩ ᱟᱨ ᱡᱮᱦᱮᱛᱩ ᱱᱮᱴ ᱫᱚ ᱠᱤᱱᱛᱩ ᱵᱚᱪᱷᱚᱨ ᱨᱮ ᱵᱟᱨ ᱫᱷᱟᱣ ᱦᱩᱭᱩᱜᱼᱟ, ᱥᱮᱴ ᱫᱚ ᱵᱚᱪᱷᱚᱨ ᱨᱮ ᱢᱤᱫ ᱫᱷᱟᱣ᱾ ᱚᱱᱟ ᱞᱮᱠᱟᱛᱮ ᱡᱩᱫᱤ ᱡᱟᱦᱟᱸ ᱢᱟᱨᱟᱝ ᱥᱤᱞᱮᱵᱟᱥ ᱠᱟᱱᱟ, ᱡᱩᱫᱤ ᱴᱳᱴᱟᱞᱤ ᱠᱚᱢ ᱠᱚᱵᱷᱟᱨ ᱦᱩᱭᱩᱜᱼᱟ, ᱮᱸᱰᱮᱠᱷᱟᱱ 6 ᱢᱟᱥ ᱫᱚ ᱠᱤᱱᱛᱩ ᱵᱟᱝ ᱦᱩᱭᱩᱜᱼᱟ᱾ ᱥᱮ ᱛᱚ ᱴᱳᱴᱟᱞᱤ ᱢᱤᱫ ᱵᱚᱪᱷᱚᱨ ᱨᱮᱱᱟᱜ ᱡᱟᱦᱟᱸ ᱠᱳᱨᱥ ᱠᱟᱱᱟ, ᱛᱚ ᱚᱱᱠᱟ ᱜᱮ ᱠᱳᱨᱥ ᱥᱟᱯᱲᱟᱣ ᱦᱩᱭᱩᱜ ᱠᱟᱱᱟ, ᱡᱟᱦᱟᱸ ᱫᱚ ᱱᱚᱣᱟ ᱠᱳᱨᱥ ᱦᱟᱛᱟᱣ ᱠᱟᱛᱮ ᱡᱟᱦᱟᱸ ᱫᱚ ᱟᱯᱮ ᱥᱮ ᱢᱤᱫᱴᱟᱝ ᱡᱟᱦᱟᱸ ᱵᱮᱱᱤᱯᱷᱤᱴ ᱥᱮ ᱡᱟᱦᱟᱸ ᱟᱯᱮᱭᱟᱜ ᱥᱩᱵᱤᱫᱷᱟ ᱦᱩᱭᱩᱜᱼᱟ ᱯᱚᱨᱚᱵᱚᱨᱛᱤ ᱠᱷᱮᱛᱨᱮ ᱨᱮ, ᱡᱟᱦᱟᱸ ᱫᱚ ᱚᱱᱟ ᱱᱮᱴ ᱥᱮᱴ ᱵᱟᱠᱷᱨᱟ ᱛᱮ ᱵᱟᱝ ᱠᱟᱛᱮ ᱦᱚᱸ ᱡᱟᱦᱟᱸ ᱫᱚ ᱮᱴᱟᱜ ᱡᱟᱦᱟᱸ ᱮᱠᱡᱟᱢᱤᱱᱮᱥᱚᱱ ᱠᱚ ᱦᱩᱭᱩᱜ ᱠᱟᱫᱟ, ᱡᱮᱢᱚᱱ ᱴᱮᱴ ᱨᱮ, ᱦᱮᱸ, ᱴᱮᱴ ᱮᱵᱚᱝ PSC, ᱡᱟᱦᱟᱸ ᱫᱚ ᱚᱱᱠᱟᱱᱟᱜ ᱟᱛᱷᱟᱢ ᱡᱟᱦᱟᱸ ᱠᱚᱢᱯᱤᱴᱤᱴᱤᱵᱷ ᱮᱠᱡᱟᱢᱤᱱᱮᱥᱚᱱ ᱦᱩᱭᱩᱜ ᱠᱟᱱᱟ᱾ ᱟᱨ SSC ᱢᱟ ᱛᱟᱦᱮᱱ ᱠᱟᱱ ᱜᱮᱭᱟ, ᱡᱟᱦᱟᱸ ᱫᱚ ᱡᱩᱫᱤ ᱵᱚᱱ ᱧᱮᱞᱟ SSC ᱨᱮᱱᱟᱜ ᱡᱟᱦᱟᱸ ᱥᱤᱞᱮᱵᱟᱥ, ᱚᱱᱟ ᱥᱟᱶᱛᱮ ᱡᱟᱦᱟᱸ ᱫᱚ ᱨᱤᱞᱮᱴᱮᱰ ᱜᱮᱭᱟ᱾ ᱟᱨ ᱚᱱᱟ ᱵᱟᱹᱠᱤ ᱫᱚ ᱡᱟᱦᱟᱸ ᱫᱚ ᱢᱮᱱᱟᱜ ᱟᱠᱟᱫᱟ ᱠᱮᱱᱫᱨᱚ ᱵᱤᱥᱥᱚᱵᱤᱫᱽᱫᱟᱞᱚᱭ, ᱡᱟᱦᱟᱸ ᱫᱚ ᱵᱤᱨᱫᱟᱹᱜᱟᱲ ᱥᱟᱶ ᱥᱟᱱᱛᱟᱲᱤ ᱡᱟᱦᱟᱸ ᱥᱤᱞᱮᱵᱟᱥ ᱠᱟᱱᱟ, ᱴᱷᱤᱠ ᱱᱚᱣᱟ ᱥᱤᱞᱮᱵᱟᱥ ᱜᱮᱠᱚ ᱠᱤᱱᱛᱩ ᱪᱤᱠᱟᱹ ᱟᱠᱟᱫᱟ, PGT ᱡᱟᱦᱟᱸ ᱫᱚ ᱯᱟᱨᱚᱢᱮᱱ ᱥᱮᱨᱢᱟ ᱫᱚ ᱦᱩᱭ ᱥᱟᱹᱛ ᱮᱱᱟ, ᱦᱮᱸ ᱥᱮ᱾ ᱛᱚ ᱚᱸᱰᱮ ᱡᱩᱫᱤ ᱚᱱᱟ ᱥᱤᱞᱮᱵᱟᱥ ᱯᱮ ᱧᱮᱞᱟ, ᱟᱯᱮ ᱯᱮ ᱵᱩᱡᱷᱟᱹᱣ ᱫᱟᱲᱮᱭᱟᱜᱼᱟ ᱡᱮ ᱱᱚᱣᱟ ᱡᱟᱦᱟᱸ ᱥᱤᱞᱮᱵᱟᱥ, ᱡᱟᱦᱟᱸ ᱠᱳᱨᱥ ᱞᱮ ᱠᱚᱨᱟᱣ ᱟᱠᱟᱫᱟ, ᱡᱮ ᱱᱚᱣᱟ ᱨᱮᱫᱚ ᱠᱤᱱᱛᱩ ᱴᱳᱴᱟᱞᱤ ᱚᱱᱟ ᱢᱤᱫᱴᱟᱝ ᱠᱚᱢᱯᱮᱠᱴ, ᱢᱮᱱᱫᱚ ᱥᱟᱱᱟᱢ ᱥᱮᱱᱟᱜ ᱢᱮᱥᱟ ᱠᱟᱛᱮ ᱡᱟᱦᱟᱸ ᱫᱚ ᱥᱤᱞᱮᱵᱟᱥ ᱠᱟᱱᱟ, ᱡᱮ ᱡᱩᱫᱤ ᱡᱟᱦᱟᱸᱭ ᱯᱟᱹᱴᱷᱩᱣᱟᱹ ᱱᱚᱣᱟ ᱠᱳᱨᱥ ᱯᱮ ᱡᱚᱭᱮᱱᱟ, ᱮᱸᱰᱮᱠᱷᱟᱱ ᱚᱱᱠᱟᱱᱟᱜ ᱢᱤᱫᱴᱟᱝ ᱪᱮᱫ ᱯᱮ ᱵᱟᱰᱟᱭ ᱫᱟᱲᱮᱭᱟᱜᱼᱟ ᱥᱮ ᱚᱸᱰᱮ ᱠᱷᱚᱱ ᱯᱮ ᱥᱮᱬᱟ ᱫᱟᱲᱮᱭᱟᱜᱼᱟ ᱡᱮ ᱚᱱᱟ ᱠᱳᱨᱥ ᱦᱟᱛᱟᱣ ᱯᱚᱨᱮ ᱠᱤᱱᱛᱩ ᱟᱯᱮ ᱢᱤᱫᱴᱟᱝ ᱥᱟᱱᱟᱢ ᱞᱮᱠᱟᱱᱟᱜ ᱮᱠᱡᱟᱢ ᱨᱮᱯᱮ ᱠᱤᱱᱛᱩ ᱯᱮ ᱪᱤᱠᱟᱹᱜᱼᱟ, ᱟᱯᱮᱭᱟᱜ ᱱᱚᱣᱟ ᱠᱳᱨᱥ ᱛᱟᱞᱟ ᱛᱮᱜᱮ ᱠᱤᱱᱛᱩ ᱟᱯᱮ ᱥᱟᱱᱟᱢ ᱞᱮᱠᱟᱱᱟᱜ ᱮᱠᱡᱟᱢ ᱨᱮ ᱠᱤᱱᱛᱩ ᱟᱯᱮ ᱫᱟᱣ ᱯᱮ ᱦᱟᱢᱮᱴ ᱫᱟᱲᱮᱭᱟᱜᱼᱟ᱾ ᱠᱤᱱᱛᱩ ᱚᱱᱟ ᱞᱮᱠᱟᱛᱮ ᱟᱯᱮᱭᱟᱜ ᱡᱟᱦᱟᱸ ᱫᱚ ᱢᱤᱫᱴᱟᱝ ᱠᱚᱱᱯᱷᱤᱰᱮᱱᱥ ᱞᱮᱵᱮᱞ ᱟᱞᱟᱫᱟ ᱵᱷᱟᱵᱽ ᱯᱮ, ᱟᱞᱟᱫᱟ ᱵᱷᱟᱵᱽ ᱦᱩᱭᱩᱜ ᱛᱟᱯᱮᱭᱟ, ᱦᱮᱸ ᱥᱮ᱾ ᱛᱚ ᱢᱟ ᱮᱱᱠᱷᱟᱱ ᱟᱫᱚ ᱛᱮᱦᱮᱧᱟᱜ ᱡᱟᱦᱟᱸ ᱞᱟᱭᱤᱵᱷ ᱠᱞᱟᱥ, ᱵᱮᱥᱤ ᱫᱚ ᱵᱟᱹᱧ ᱵᱟᱹᱲᱛᱤᱭᱮᱫ ᱠᱟᱱᱟ᱾ ᱛᱚ ᱟᱥᱚᱜ ᱠᱟᱹᱱᱟᱹᱧ ᱡᱟᱦᱟᱸ ᱫᱚ ᱟᱵᱚᱣᱟᱜ ᱪᱟᱞᱟᱜ ᱠᱟᱱ ᱱᱚᱣᱟ 2025, ᱦᱮᱸ, ᱚᱞᱪᱤᱠᱤ ᱢᱤᱥᱚᱱ, ᱚᱱᱟ ᱵᱟᱠᱷᱨᱟ ᱛᱮ ᱢᱤᱫᱴᱟᱝ ᱱᱟᱣᱟ ᱩᱭᱦᱟᱹᱨ ᱟᱛᱮ ᱱᱚᱣᱟ ᱡᱟᱦᱟᱸ ᱰᱤᱡᱤᱴᱟᱞ ᱢᱟᱫᱽᱫᱷᱚᱢ ᱛᱮ ᱡᱟᱦᱟᱸ ᱫᱚ ᱚᱱᱞᱟᱭᱤᱱ ᱠᱳᱨᱥ ᱮᱛᱚᱦᱚᱵ ᱦᱩᱭ ᱠᱟᱱᱟ᱾ ᱛᱚ ᱥᱟᱱᱟᱢ ᱠᱚᱜᱮ ᱢᱮᱛᱟᱯᱮ ᱠᱟᱱᱟ, ᱦᱮᱸ, ᱡᱟᱦᱟᱸᱭ ᱠᱚᱯᱮ ᱯᱟᱲᱦᱟᱜ ᱠᱟᱱ ᱛᱟᱵᱚᱱᱟ ᱟᱨ ᱱᱚᱣᱟ ᱠᱳᱨᱥ ᱨᱮ ᱡᱚᱭᱮᱱᱚᱜ ᱛᱟᱵᱚᱱ ᱯᱮ, ᱦᱮᱸ ᱥᱮ᱾ ᱟᱨ ᱚᱸᱰᱮ ᱟᱯᱮ ᱠᱚ ᱥᱟᱢᱟᱝ ᱨᱮ, ᱟᱯᱮ ᱠᱚ ᱟᱛᱮ ᱡᱟᱦᱟᱸ ᱠᱞᱟᱥ ᱦᱩᱭᱩᱜᱼᱟ, ᱟᱯᱮ ᱢᱤᱫᱴᱟᱝ ᱡᱟᱦᱟᱸ ᱵᱮᱥᱤᱠᱞᱤ ᱱᱚᱣᱟ ᱨᱮᱧ ᱠᱟᱹᱴᱤᱡ ᱤᱧ ᱞᱟᱹᱭᱟᱫ ᱯᱮᱭᱟ ᱡᱮ ᱚᱠᱟ ᱞᱮᱠᱟ ᱱᱚᱣᱟ ᱠᱳᱨᱥ ᱥᱟᱯᱲᱟᱣ ᱦᱩᱭ ᱠᱟᱱᱟ ᱟᱨ ᱟᱯᱮ ᱪᱮᱫ ᱪᱮᱫ ᱵᱮᱱᱤᱯᱷᱤᱴᱥ ᱫᱟᱨᱟᱢ ᱛᱮᱯᱮ ᱧᱟᱢ ᱫᱟᱲᱮᱭᱟᱜᱼᱟ, ᱦᱮᱸ ᱥᱮ᱾ ᱡᱟᱦᱟᱸ ᱫᱚ ᱢᱤᱫᱴᱟᱝ ᱰᱤᱡᱤᱴᱟᱞ ᱯᱞᱟᱴᱯᱷᱚᱨᱢ ᱨᱮ ᱱᱚᱣᱟ ᱫᱚ ᱮᱛᱚᱦᱚᱵ ᱦᱩᱭᱩᱜ ᱠᱟᱱᱟ, ᱦᱮᱸ᱾ ᱛᱚ ᱢᱟ ᱮᱱᱠᱷᱟᱱ ᱛᱮᱦᱮᱧᱟᱜ ᱡᱟᱦᱟᱸ ᱞᱟᱭᱤᱵᱷ ᱠᱞᱟᱥ ᱫᱚ ᱱᱚᱝᱠᱟ ᱜᱮ᱾ ᱟᱨᱦᱚᱸ ᱦᱚᱭᱛᱳ ᱱᱚᱝᱠᱟᱱᱟᱜ ᱤᱧ ᱟᱹᱜᱩᱭᱟ᱾ ᱛᱚ ᱛᱟᱨ ᱢᱚᱫᱽᱫᱷᱮ ᱡᱟᱦᱟᱸ ᱫᱚ ᱛᱮᱦᱮᱧ ᱫᱚ ᱢᱤᱫᱴᱟᱝ ᱱᱚᱣᱟ ᱠᱟᱹᱦᱱᱤ ᱫᱚ ᱚᱱᱚᱬᱦᱮ ᱠᱟᱹᱦᱱᱤ ᱠᱷᱚᱱᱟᱜ ᱡᱟᱦᱟᱸ ᱫᱚ ᱚᱱᱠᱟᱱᱟᱜ ᱠᱩᱠᱞᱤ ᱠᱚᱫᱚ ᱡᱟᱦᱟᱸ ᱫᱚ ᱟᱨᱠᱤ ᱵᱟᱝ ᱦᱩᱭ ᱞᱮᱱᱟ᱾ ᱛᱚ ᱚᱱᱠᱟ ᱠᱩᱠᱞᱤ ᱵᱮᱱᱟᱣ ᱠᱟᱛᱮᱫ ᱤᱧ ᱟᱹᱜᱩᱭᱟ, ᱯᱚᱨᱚᱵᱚᱨᱛᱤ ᱵᱷᱤᱰᱤᱭᱳ ᱨᱮᱧ ᱩᱫᱩᱜ ᱟᱯᱮᱭᱟ ᱡᱮ ᱢᱤᱫᱴᱟᱝ ᱚᱱᱚᱬᱦᱮ ᱵᱟᱠᱷᱟᱱ ᱠᱟᱹᱦᱱᱤ ᱡᱟᱦᱟᱸ ᱠᱚᱵᱚᱱ ᱯᱟᱲᱦᱟᱜᱼᱟ ᱟᱨ ᱚᱱᱟ ᱠᱷᱚᱱᱟᱜ ᱚᱠᱟ ᱞᱮᱠᱟᱱᱟᱜ ᱠᱩᱠᱞᱤ ᱟᱯᱮ ᱯᱮ ᱵᱷᱤᱰᱤᱭᱳ ᱛᱟᱞᱟᱛᱮ ᱦᱳᱠ, ᱡᱟᱦᱟᱸ ᱫᱚ ᱱᱳᱴᱥ ᱛᱟᱞᱟᱛᱮ ᱦᱳᱠ, ᱟᱯᱮ ᱯᱮ ᱧᱟᱢ ᱫᱟᱲᱮᱭᱟᱜᱼᱟ᱾ ᱟᱨ ᱚᱠᱟ ᱞᱮᱠᱟᱛᱮ ᱟᱯᱮ ᱯᱮ ᱥᱮᱬᱟᱭᱟ, ᱦᱮᱸ ᱥᱮ, ᱱᱚᱣᱟ ᱠᱳᱨᱥ ᱨᱮ ᱪᱮᱫ ᱠᱚᱯᱮ ᱥᱮᱬᱟᱭᱟ, ᱪᱮᱫ ᱠᱚᱯᱮ ᱵᱟᱰᱟᱭ ᱫᱟᱲᱮᱭᱟᱜᱼᱟ, ᱱᱟᱣᱟ ᱱᱟᱣᱟ ᱵᱤᱥᱚᱭ ᱥᱮ ᱥᱟᱛᱟᱢ, ᱦᱮᱸ ᱥᱮ᱾ ᱢᱟ ᱮᱱᱠᱷᱟᱱ ᱥᱟᱱᱟᱢ ᱠᱚᱜᱮ ᱱᱚᱰᱮ ᱜᱤᱧ ᱢᱩᱪᱟᱹᱫ ᱮᱫᱟ ᱛᱮᱦᱮᱧᱟᱜ ᱠᱳᱨᱥ ᱫᱚ᱾